ᱱᱚᱣᱟ ᱫᱚ ᱵᱮᱝᱜᱚᱞ ᱫᱤᱥᱚᱢ᱾ ᱦᱳᱭ, ᱦᱳᱭ᱾ ᱵᱮᱝᱜᱚᱞ ᱫᱤᱥᱚᱢ ᱵᱚᱱ ᱵᱚᱞᱚ ᱟᱠᱟᱱᱟ᱾ ᱟᱨ ᱛᱤᱱᱟᱹᱜ ᱥᱟᱺᱜᱤᱧ ᱛᱟᱲᱟᱢ ᱞᱟᱜᱟᱣ ᱵᱚᱱᱟ ᱜᱚ? ᱟᱨ ᱴᱷᱤᱠ ᱵᱟᱹᱧ ᱞᱟᱹᱭ ᱫᱟᱲᱮᱭᱟᱜ ᱠᱟᱱᱟ ᱜᱚ᱾ ᱛᱚᱵᱮ ᱵᱮᱝᱜᱚᱞ ᱫᱤᱥᱚᱢ ᱵᱚᱱ ᱵᱚᱞᱚ ᱟᱠᱟᱱ ᱛᱚ, ᱟᱹᱛᱩ ᱫᱤᱥᱚᱢ ᱫᱚ ᱡᱟᱹᱱᱤᱡ ᱵᱚᱱ ᱥᱮᱴᱮᱨ ᱟᱹᱜᱩᱭᱮᱫ ᱜᱮᱭᱟ᱾ ᱥᱮᱴᱮᱨ ᱟᱹᱜᱩᱭ ᱫᱟᱵᱚᱱ? ᱦᱳᱭ, ᱡᱟᱹᱱᱤᱡ ᱠᱷᱟᱱ᱾ ᱦᱳᱭ ᱜᱚ᱾ ᱛᱤᱱᱟᱹᱜ ᱛᱟᱲᱟᱛᱟᱲᱤ ᱟᱹᱛᱩ ᱚᱲᱟᱜ ᱵᱚᱱ ᱥᱮᱴᱮᱨᱟ, ᱩᱱᱟᱹᱜ ᱛᱟᱲᱟᱛᱟᱲᱤ ᱱᱩᱠᱤᱱ ᱜᱤᱫᱽᱨᱟᱹ ᱞᱟᱝ ᱵᱟᱨᱮᱛᱮ ᱫᱟᱠᱟ ᱞᱟᱝ ᱠᱷᱟᱣᱟ ᱫᱟᱲᱮᱭᱟᱠᱤᱱᱟ ᱜᱚ᱾ ᱞᱟᱡ ᱯᱮᱨᱮᱡ ᱡᱚᱢ ᱞᱟᱝ ᱮᱢ ᱫᱟᱲᱮᱭᱟᱠᱤᱱᱟ᱾ ᱦᱳᱭ ᱜᱚ᱾ ᱵᱟᱹᱵᱩ᱾ ᱟᱢ ᱞᱟᱹᱭᱟ, ᱟᱢ ᱞᱟᱹᱭᱟ, ᱟᱞᱮ ᱜᱤᱫᱽᱨᱟᱹ ᱞᱟᱡ ᱯᱮᱨᱮᱡ ᱡᱚᱢ ᱞᱟᱝ ᱮᱢᱟ ᱠᱚᱣᱟ᱾ ᱮ ᱵᱟᱹᱵᱩ, ᱦᱤᱡᱩᱜ ᱠᱟᱱᱟ᱾ ᱯᱟᱪᱮᱫ᱾ ᱫᱚᱭᱟ ᱜᱚ, ᱡᱳᱨ ᱠᱟᱛᱮ ᱱᱮᱦᱚᱨ ᱠᱟᱛᱮ ᱠᱚᱭᱮ ᱢᱮ᱾ ᱦᱮᱸ, ᱢᱮᱛᱟᱭ᱾ ᱮ ᱵᱟᱹᱵᱩ, ᱮ ᱵᱟᱹᱵᱩ ᱜᱚ, ᱠᱟᱹᱴᱤᱡ ᱡᱚᱢᱟᱜ ᱢᱮᱥᱮ, ᱠᱟᱹᱴᱤᱡ ᱡᱚᱢᱟᱜ ᱢᱮ᱾ ᱛᱮᱦᱮᱧ 12-14 ᱫᱤᱱ ᱞᱮ ᱦᱩᱭᱩᱜ ᱠᱟᱱᱟ᱾ ᱩᱱᱠᱤᱱ ᱜᱤᱫᱽᱨᱟᱹ ᱛᱤᱠᱤᱱ ᱠᱟᱹᱦᱤᱞ ᱪᱟᱵᱟ ᱟᱠᱟᱱ ᱛᱟᱹᱞᱤᱧᱟ᱾ ᱦᱮᱸ, ᱫᱤᱠᱩ᱾ ᱵᱟᱹᱱᱩᱜᱼᱟ᱾ ᱵᱟᱹᱱᱩᱜᱼᱟ᱾ ᱱᱩᱭ ᱫᱤᱠᱩ ᱴᱷᱮᱱ ᱫᱚ ᱵᱟᱹᱱᱩᱜᱼᱟ᱾ ᱱᱩᱭ ᱫᱤᱠᱩ ᱴᱷᱮᱱ ᱫᱚ ᱵᱟᱹᱧ ᱡᱚᱢ ᱞᱮᱭᱟ᱾ ᱦᱮᱸ, ᱵᱟᱹᱵᱩ ᱟᱯᱟᱱ᱾ ᱴᱷᱤᱠ ᱜᱮᱭᱟ᱾ ᱦᱮᱸ, ᱪᱮᱫ ᱞᱟᱹᱭ ᱠᱮᱫᱟ ᱜᱚ? ᱦᱮᱸ ᱜᱚ᱾ ᱪᱤᱞᱤ ᱫᱤᱠᱩ ᱠᱟᱱ ᱪᱚᱭ? ᱫᱚᱢᱮ ᱱᱮᱨᱟ ᱱᱮᱨᱟᱧ ᱢᱮᱛᱟᱭ ᱠᱟᱱᱟ, ᱵᱟᱹᱵᱩ ᱜᱚ, ᱠᱟᱹᱴᱤᱡ ᱡᱚᱢᱟᱜ ᱮᱢᱟᱞᱤᱧ ᱢᱮᱥᱮ᱾ ᱟᱹᱞᱤᱧ ᱜᱤᱫᱽᱨᱟᱹ ᱨᱮᱸᱜᱮᱡ ᱠᱤᱱ ᱜᱩᱡᱩᱜ ᱠᱟᱱᱟ᱾ ᱪᱮᱫ ᱦᱚᱸ ᱵᱟᱭ ᱵᱩᱡᱷᱟᱹᱣ ᱮᱫ ᱠᱟᱱᱟ᱾ ᱦᱮᱸ, ᱵᱟᱭ ᱵᱩᱡᱽ ᱞᱮᱫᱟ᱾ ᱦᱮᱸ, ᱩᱱᱤ ᱛᱤᱱ ᱜᱷᱟᱹᱲᱤ ᱜᱟᱱ ᱱᱚᱝᱠᱟ ᱟᱹᱫᱤᱧᱟ᱾ ᱫᱩᱥᱮ, ᱫᱩᱥᱮ, ᱱᱩᱠᱤᱱ ᱴᱷᱮᱱ ᱪᱟᱞᱟᱣ ᱞᱮᱠᱟ ᱢᱮ᱾ ᱮᱠᱫᱚᱢ ᱫᱚᱢᱮ ᱱᱮᱦᱚᱨ ᱠᱟᱛᱮᱧ ᱢᱮᱛᱟ ᱠᱤᱱᱟ ᱠᱚ᱾ ᱡᱟᱹᱱᱤᱡ ᱱᱩᱠᱤᱱ ᱴᱷᱮᱱ ᱫᱚ ᱢᱮᱱᱟᱜ ᱜᱮᱭᱟ᱾ ᱡᱟᱦᱟᱱᱟᱜ ᱜᱮᱢ ᱧᱟᱢ, ᱚᱱᱟ ᱜᱮ ᱠᱚᱭ ᱠᱤᱱ ᱢᱮ᱾ ᱵᱟᱹᱵᱩ ᱜᱚ, ᱳ ᱵᱟᱹᱵᱩ, ᱵᱟᱹᱵᱩ᱾ ᱱᱚᱛᱮ ᱫᱚ ᱯᱮᱲᱟ ᱫᱟᱫᱟ, ᱱᱚᱛᱮ ᱫᱚ ᱟᱞᱚᱢ ᱞᱟᱦᱟᱜᱼᱟ᱾ ᱦᱮᱸ, ᱵᱟᱹᱧ ᱥᱩᱨᱩᱜᱼᱟ᱾ ᱵᱟᱝ, ᱵᱟᱝ, ᱵᱟᱝ᱾ ᱦᱮᱸ, ᱵᱟᱹᱧ ᱥᱩᱨᱩᱜᱼᱟ ᱵᱟᱹᱵᱩ᱾ ᱦᱮᱸ, ᱵᱟᱹᱵᱩ, ᱵᱟᱹᱵᱩ᱾ ᱫᱟᱭᱟ ᱠᱟᱛᱮ ᱠᱟᱹᱴᱤᱡ ᱪᱚᱵᱟ ᱵᱤᱴᱤ ᱢᱮᱭᱟ᱾ ᱠᱟᱹᱴᱤᱡ ᱪᱚᱵᱟ᱾ ᱦᱚᱲ ᱠᱤᱱ, ᱱᱚᱜᱼᱚᱭ ᱠᱤᱱ ᱜᱤᱫᱽᱨᱟᱹ ᱨᱮᱸᱜᱮᱡ ᱠᱤᱱ ᱜᱩᱡᱩᱜ ᱠᱟᱱ ᱛᱟᱞᱮᱭᱟ᱾ ᱵᱟᱹᱵᱩ, ᱟᱞᱮ ᱴᱷᱮᱱ ᱴᱟᱠᱟ ᱫᱚ ᱢᱮᱱᱟᱜᱼᱟ᱾ ᱴᱟᱠᱟ ᱛᱟᱦᱮᱸ ᱠᱟᱛᱮ ᱨᱮᱦᱚᱸ ᱪᱮᱫ ᱦᱚᱸ ᱵᱟᱢ ᱪᱤᱠᱟᱹ ᱫᱟᱲᱮᱭᱟᱜ ᱠᱟᱱᱟ᱾ ᱛᱮᱦᱮᱧ ᱚᱱᱟ ᱢᱚᱦᱟᱢᱟᱨᱤ ᱠᱳᱨᱳᱱᱟ ᱵᱷᱟᱭᱨᱟᱥ ᱨᱳᱜᱽ ᱠᱷᱟᱹᱛᱤᱨ ᱜᱚᱴᱟ ᱫᱤᱥᱚᱢ ᱫᱩᱱᱤᱭᱟᱹ ᱫᱚᱠᱟᱱ ᱫᱟᱨᱤ ᱠᱚ ᱵᱚᱱᱫᱚ ᱪᱟᱵᱟ ᱟᱠᱟᱱᱟ᱾ ᱰᱤ ᱰᱷᱮᱨ ᱟᱹᱛᱩ ᱚᱲᱟᱜ ᱠᱚ ᱠᱩᱞᱦᱤ ᱢᱩᱪᱟᱹᱫ ᱠᱩᱞᱦᱤ ᱢᱩᱪᱟᱹᱫ ᱨᱮ ᱢᱟᱫ ᱠᱚ ᱛᱚᱞ ᱟᱠᱟᱫᱟ, ᱴᱷᱟᱹᱣᱨᱟᱹᱜ ᱠᱚ ᱜᱟᱸᱰᱮ ᱟᱠᱟᱫᱟ᱾ ᱟᱯᱮ ᱫᱚ ᱚᱠᱟ ᱠᱷᱚᱱ ᱯᱮ ᱦᱤᱡᱩᱜ ᱠᱟᱱᱟ ᱵᱟᱹᱵᱩ? ᱦᱮᱸ, ᱟᱞᱮ? ᱦᱮᱸ? ᱟᱞᱮ ᱚᱠᱟ ᱠᱷᱚᱱ ᱞᱮ ᱦᱤᱡᱩᱜ ᱠᱟᱱᱟ? ᱦᱮᱸ, ᱦᱮᱸ᱾ ᱪᱮᱫ ᱤᱧ ᱞᱟᱹᱭᱟ ᱯᱮᱲᱟ ᱵᱟᱹᱵᱩ, ᱟᱞᱮ ᱫᱚᱞᱮ ᱦᱤᱡᱩᱜ ᱠᱟᱱᱟ ᱦᱟᱱᱟ ᱢᱚᱦᱟᱨᱟᱥᱴᱨᱚ ᱠᱷᱚᱱ᱾ ᱢᱚᱦᱟᱨᱟᱥᱴᱨᱚ ᱠᱷᱚᱱ? ᱦᱳᱭ, ᱢᱚᱦᱟᱨᱟᱥᱴᱨᱚ ᱠᱷᱚᱱ᱾ ᱛᱚ ᱱᱚᱰᱮ ᱫᱚ? ᱚᱲᱟᱜ ᱫᱚ ᱚᱠᱟᱨᱮ ᱛᱟᱯᱮ? ᱞᱟᱹᱭᱟᱵᱤᱱ, ᱞᱟᱹᱭᱟᱵᱤᱱ, ᱥᱟᱱᱟᱢᱟᱜ ᱠᱟᱛᱷᱟᱧ ᱞᱟᱹᱭᱟᱵᱤᱱᱟ᱾ ᱟᱞᱮᱭᱟᱜ ᱚᱲᱟᱜ ᱫᱚ ᱚᱱᱟ ᱯᱩᱨᱩᱞᱤᱭᱟᱹ ᱡᱮᱞᱟ, ᱛᱷᱟᱱᱟ ᱫᱚ ᱯᱩᱧᱪᱟᱹ, ᱯᱳᱥᱴ ᱚᱯᱷᱤᱥ ᱫᱚ ᱯᱚᱞᱢᱤ, ᱟᱹᱛᱩ ᱛᱟᱞᱮ ᱫᱚ ᱡᱚᱞᱦᱚᱨᱤ᱾ ᱡᱚᱞᱦᱚᱨᱤ? ᱦᱳᱭ, ᱡᱚᱞᱦᱚᱨᱤ᱾ ᱮ ᱵᱟᱹᱵᱩ᱾ ᱦᱳᱭ, ᱦᱳᱭ, ᱚᱱᱟ ᱜᱮ, ᱚᱱᱟ ᱜᱮ᱾ ᱡᱟᱦᱟᱸ ᱠᱚᱨᱮ ᱢᱳᱲ ᱧᱮᱞ ᱧᱟᱢᱮᱱᱟ, ᱚᱸᱰᱮ ᱜᱮ ᱩᱠᱩ ᱩᱠᱩ ᱛᱮ ᱧᱤᱨ ᱪᱟᱞᱟᱜ ᱠᱟᱱᱟ ᱵᱟᱹᱵᱩ᱾ ᱡᱟᱦᱟᱸ ᱠᱚᱨᱮ ᱫᱚᱠᱟᱱ ᱞᱮᱠᱟᱧ ᱵᱩᱡᱽ ᱮᱫᱟ, ᱚᱸᱰᱮ ᱜᱮ ᱪᱟᱞᱟᱣ ᱠᱟᱛᱮᱧ ᱢᱮᱛᱟ ᱠᱚ ᱠᱟᱱᱟ, "ᱵᱟᱹᱵᱩ ᱠᱚ, ᱛᱮᱦᱮᱧ ᱥᱮ ᱱᱚᱣᱟ ᱴᱟᱠᱟ ᱨᱮᱭᱟᱜ ᱡᱟᱦᱟᱱᱟᱜ ᱜᱮ ᱡᱚᱢᱟᱜ ᱤᱢᱟᱹᱧ ᱯᱮ᱾" ᱢᱮᱱᱠᱷᱟᱱ ᱮᱢ ᱢᱟ ᱥᱟᱺᱜᱤᱧ ᱨᱮᱭᱟᱜ ᱠᱟᱛᱷᱟ, ᱫᱩᱨ ᱫᱩᱨ ᱠᱚ ᱞᱟᱜᱟᱧ ᱠᱟᱱᱟ ᱵᱟᱹᱵᱩ, ᱫᱩᱨ ᱫᱩᱨ ᱠᱚ ᱞᱟᱜᱟᱧ ᱠᱟᱱᱟ᱾ ᱜᱤᱫᱟᱹᱨ ᱡᱚᱢ ᱦᱚᱪᱚ ᱠᱤᱱ ᱵᱮᱱ᱾ ᱦᱳᱭ, ᱦᱳᱭ ᱵᱟᱹᱵᱩ, ᱦᱳᱭ, ᱦᱳᱭ, ᱢᱟ, ᱢᱟ, ᱪᱟᱞᱟᱜ ᱵᱮᱱ᱾ ᱚᱱᱛᱮ, ᱚᱱᱛᱮ ᱵᱟᱹᱵᱩ᱾ ᱪᱟᱸᱫᱚ ᱵᱚᱸᱜᱟ, ᱟᱢ ᱫᱚᱧ ᱡᱚᱦᱟᱨ ᱟᱢᱟ, ᱪᱟᱸᱫᱚ, ᱟᱢ ᱫᱚᱧ ᱡᱚᱦᱟᱨ ᱟᱢᱟ᱾ ᱦᱮ ᱪᱟᱸᱫᱚ ᱵᱚᱸᱜᱟ, ᱦᱮ ᱛᱮᱦᱮᱧ ᱠᱟᱹᱴᱤᱡ ᱪᱷᱚᱢᱟ ᱞᱩᱴᱟᱹᱣ ᱠᱟᱹᱫᱤᱧ ᱪᱟᱸᱫᱚ, ᱪᱷᱚᱢᱟ ᱞᱩᱴᱟᱹᱣ ᱠᱟᱹᱫᱤᱧᱟ᱾ ᱤᱧ ᱨᱮᱱ ᱜᱤᱫᱽᱨᱟᱹ ᱛᱟᱹᱠᱤᱱ ᱠᱟᱹᱴᱤᱡ ᱠᱟᱹᱴᱤᱡ ᱢᱚᱪᱟ ᱨᱮ ᱪᱟᱨᱟ ᱯᱟᱹᱱᱤ ᱫᱚᱧ ᱧᱩ ᱟᱹᱠᱤᱱᱟ᱾ ᱦᱟᱯᱮ, ᱟᱹᱰᱤ ᱞᱚᱜᱚᱱ ᱪᱟᱞᱟᱣ ᱞᱮᱱ ᱜᱮ, ᱟᱹᱰᱤ ᱞᱚᱜᱚᱱ, ᱞᱚᱜᱚᱱ ᱤᱫᱤ ᱦᱚ ᱞᱮᱱ ᱜᱮ᱾ ᱮ ᱵᱤᱴᱤ ᱜᱟ, ᱦᱮ ᱵᱤᱴᱤ ᱜᱟ ᱠᱚ, ᱦᱮ ᱦᱳᱭ, ᱧᱟᱢ ᱟᱠᱟᱱᱤᱧ᱾ ᱮ ᱵᱤᱴᱤ, ᱮ ᱵᱤᱴᱤ, ᱮ ᱵᱤᱴᱤ, ᱟᱞᱚᱢ ᱨᱟᱜᱟ, ᱟᱞᱚᱢ ᱨᱟᱜᱟ᱾ ᱮ ᱵᱟᱵᱟ, ᱭᱟ, ᱮ ᱵᱟ, ᱟᱹᱜᱩ ᱠᱟᱹᱢᱤ, ᱟᱹᱜᱩ ᱠᱮᱫᱮᱭᱟ᱾ ᱮᱭᱟ, ᱩᱱᱠᱤᱱ ᱵᱟᱨᱭᱟ ᱦᱚᱲ ᱢᱟ ᱮᱠᱫᱚᱢ ᱠᱤᱱ ᱮᱢ ᱩᱛᱟᱹᱨ ᱤᱫᱤᱧᱟ᱾ ᱫᱟ, ᱠᱷᱟᱹᱡᱟᱹᱲᱤ, ᱠᱷᱟᱹᱡᱟᱹᱲᱤ ᱠᱤᱱ ᱮᱢ ᱠᱟᱫᱟ᱾ ᱨᱟᱯᱟᱜ ᱞᱮ ᱠᱚᱫᱚ᱾ ᱚᱠᱚᱭ ᱟᱞᱮ ᱠᱩᱞᱦᱤ ᱢᱩᱪᱟᱹᱫ ᱛᱮ ᱠᱟᱭᱟ ᱠᱩᱭᱩ? ᱮ ᱫᱟᱹᱭ, ᱵᱟᱭᱨᱮ ᱠᱷᱚᱱ ᱡᱟᱹᱱᱤᱡ ᱱᱩᱠᱩ ᱫᱚᱠᱚ ᱦᱤᱡᱩᱜ ᱠᱟᱱᱟ᱾ ᱮ ᱢᱟ, ᱮ ᱫᱟᱹᱭ, ᱵᱟᱹᱵᱩ ᱛᱟᱠᱚᱧ ᱦᱚᱦᱚ ᱟᱠᱚᱣᱟ᱾ ᱮ ᱵᱟᱹᱵᱩ, ᱦᱤᱡᱩᱜ ᱯᱮᱥᱮ ᱭᱟ ᱫᱮᱞᱟ᱾ ᱵᱟᱭᱨᱮ ᱠᱷᱚᱱ ᱠᱚ ᱦᱤᱡᱩᱜ ᱠᱟᱱᱟ, ᱟᱵᱚ ᱟᱹᱛᱩ ᱠᱚ ᱦᱩᱲᱮ ᱜᱚᱫ ᱠᱟᱱᱟ, ᱫᱮᱞᱟ᱾ ᱟᱵᱚ ᱡᱚᱛᱚ ᱵᱷᱟᱭᱨᱟᱥ ᱠᱚ ᱟᱹᱜᱩ ᱦᱚᱴᱚ ᱟᱵᱚ ᱠᱟᱱᱟ, ᱦᱤᱡᱩᱜ ᱯᱮ, ᱫᱮᱞᱟ᱾ ᱠᱟᱹᱣᱰᱤ ᱴᱷᱤᱠ ᱜᱮᱭᱟ, ᱫᱮᱞᱟ, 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 ᱟᱵᱚ ᱴᱷᱮᱱ ᱵᱷᱟᱭᱨᱟᱥ ᱡᱚᱛᱚ ᱠᱚ ᱟᱹᱜᱩᱭᱮᱫ ᱠᱚᱣᱟ᱾ ᱮ ᱵᱤᱴᱤ, ᱮ ᱵᱤᱴᱤ, ᱡᱩᱫᱤ ᱠᱚ ᱦᱤᱡᱩᱜᱼᱟ, ᱛᱚ ᱟᱵᱤᱱ ᱟᱨᱮ ᱪᱮᱫ ᱠᱚ ᱫᱟᱞ ᱠᱮᱫᱮᱭᱟ ᱵᱟᱝ? ᱩᱱᱠᱩ ᱫᱚ ᱠᱚ ᱫᱟᱞ ᱠᱮᱫᱟ᱾ ᱟᱨ ᱠᱚ ᱦᱮᱡ ᱞᱮᱱᱠᱷᱟᱱ ᱮᱠᱫᱚᱢ ᱵᱮᱱ ᱨᱟᱜᱟ᱾ ᱩᱱᱤ ᱡᱩᱫᱤ ᱵᱟᱭ ᱧᱟᱢ ᱞᱮ ᱵᱚᱱᱟ, ᱚᱱᱟᱛᱮ ᱚᱲᱟᱜ ᱫᱚ ᱵᱟᱭ ᱦᱮᱡ ᱞᱮᱱᱟ ᱯᱟᱥᱮ? ᱡᱩᱫᱤ ᱧᱮᱞ ᱠᱮᱵᱚᱱᱟ ᱵᱟᱭ᱾ ᱛᱤᱱᱟᱹᱜ ᱪᱮ ᱫᱟᱞ ᱠᱮᱵᱚᱱᱟ ᱜᱚ᱾ ᱛᱟᱭ ᱛᱚ ᱟᱨ ᱱᱚᱰᱮ ᱫᱚ ᱚᱠᱚᱭ ᱦᱚᱲ ᱠᱚ ᱫᱩᱲᱩᱵ ᱟᱠᱟᱱᱟ? ᱦᱟᱯᱮ ᱥᱮ ᱠᱟᱹᱴᱤᱡ ᱤᱧ ᱠᱩᱞᱤ ᱞᱮᱠᱚ ᱜᱮ᱾ ᱮ ᱯᱮᱲᱟ ᱫᱤᱫᱤ, ᱟᱯᱮ ᱫᱚ ᱱᱚᱰᱮ ᱯᱮ ᱫᱩᱲᱩᱵ ᱟᱠᱟᱱᱟ, ᱚᱠᱟ ᱠᱷᱚᱡ ᱯᱮ ᱦᱮᱡ ᱟᱠᱟᱱᱟ? ᱦᱮᱸ, ᱟᱞᱮ ᱫᱚ ᱢᱟᱹᱭ, ᱦᱮᱸ, ᱟᱞᱮ ᱟᱹᱛᱩ ᱫᱤᱥᱚᱢ ᱮᱢ ᱠᱩᱞᱤᱭᱮᱫ ᱞᱮᱭᱟ? ᱟᱞᱮᱭᱟᱜ ᱟᱹᱛᱩ ᱫᱤᱥᱚᱢ ᱫᱚ ᱯᱩᱨᱩᱞᱤᱭᱟᱹ ᱡᱮᱞᱟ, ᱯᱩᱧᱪᱟᱹ ᱛᱷᱟᱱᱟ᱾ ᱟᱞᱮᱭᱟᱜ ᱟᱹᱛᱩ ᱫᱚ ᱡᱚᱞᱦᱚᱨᱤ᱾ ᱦᱳᱭ, ᱡᱚᱞᱦᱚᱨᱤ᱾ ᱮ ᱵᱚᱦᱤᱱ, ᱮ ᱵᱚᱦᱤᱱ, ᱟᱢ ᱫᱚ ᱤᱧ ᱨᱮᱱ ᱢᱤᱥᱨᱟ ᱞᱮᱠᱟ ᱵᱚᱦᱤᱱ᱾ ᱟᱢ ᱫᱚ ᱤᱧ ᱨᱮᱱ ᱢᱟᱭᱟᱝ ᱨᱤᱱ ᱢᱤᱥᱨᱟ ᱞᱮᱠᱟ᱾ ᱮ ᱵᱚᱦᱤᱱ, ᱱᱩᱭ ᱟᱢ ᱫᱟᱫᱟ ᱢᱮᱫ ᱫᱟᱜ ᱧᱮᱞ ᱠᱟᱛᱮ ᱱᱩᱭ ᱠᱚᱥᱴᱚ ᱵᱟᱢ ᱵᱩᱡᱽ ᱮᱫᱟ ᱵᱚᱦᱤᱱ? ᱫᱟᱫᱟ, ᱞᱟᱹᱭ ᱢᱮᱥᱮ ᱫᱟᱫᱟ, ᱟᱢᱟᱜ ᱫᱩᱠ ᱨᱮᱱᱟᱜ ᱠᱟᱛᱷᱟ ᱞᱟᱹᱭᱟᱹᱧ ᱢᱮ, ᱵᱟᱠᱷᱟᱡ ᱪᱤᱠᱟᱹᱛᱤᱧ ᱵᱩᱡᱟ? ᱮ ᱵᱚᱦᱤᱱ, ᱟᱢ ᱤᱧᱟᱹᱜ ᱫᱩᱠ ᱛᱮᱢ ᱫᱩᱠᱩᱜ ᱠᱟᱱᱟ ᱛᱚ? ᱪᱮᱫᱟᱜ ᱵᱟᱝ? ᱟᱢ ᱦᱚᱸᱛᱚ ᱢᱟᱹᱱᱢᱤ ᱠᱟᱱᱟ ᱟᱨ ᱤᱧ ᱦᱚᱸᱧ ᱢᱟᱹᱱᱢᱤ ᱠᱟᱱᱟ᱾ ᱪᱮᱫᱟᱜ ᱵᱟᱹᱧ ᱫᱩᱠᱩᱜᱼᱟ ᱫᱟᱫᱟ? ᱟᱹᱰᱤ ᱥᱟᱹᱨᱤ ᱠᱟᱛᱷᱟᱢ ᱞᱟᱹᱭ ᱠᱮᱫᱟ ᱵᱚᱦᱤᱱ, ᱟᱹᱰᱤ ᱥᱟᱹᱨᱤ ᱠᱟᱛᱷᱟᱢ ᱞᱟᱹᱭ ᱠᱮᱫᱟ᱾ ᱮ ᱵᱚᱦᱤᱱ, ᱞᱟᱹᱭ ᱢᱮ ᱫᱟᱫᱟ᱾ ᱟᱞᱮ ᱫᱚ ᱦᱟᱱᱮ ᱱᱟ ᱢᱚᱦᱟᱨᱟᱥᱴᱨᱚ ᱫᱤᱥᱚᱢ ᱠᱷᱚᱱ ᱞᱮ ᱦᱤᱡᱩᱜ ᱠᱟᱱᱟ᱾ ᱚᱱᱛᱮ ᱠᱟᱹᱢᱤ ᱞᱮ ᱪᱟᱞᱟᱣ ᱞᱮᱱᱟ᱾ ᱜᱚᱴᱟ ᱫᱤᱥᱚᱢ ᱠᱚ ᱞᱚᱠ ᱪᱟᱵᱟᱣ ᱠᱟᱫᱟ᱾ ᱚᱠᱟ ᱟᱹᱛᱩ ᱰᱷᱮᱨ ᱦᱚᱸ ᱵᱟᱠᱚ ᱛᱟᱦᱮᱸ ᱦᱚᱪᱚ ᱟᱞᱮ ᱠᱟᱱᱟ᱾ ᱟᱪᱟᱨ ᱥᱟᱨ ᱱᱟᱜᱟᱨ ᱦᱚᱸ ᱵᱟᱠᱚ ᱵᱚᱞᱚ ᱦᱚᱪᱚ ᱟᱞᱮ ᱠᱟᱱᱟ᱾ ᱴᱟᱠᱟ ᱫᱚ ᱢᱮᱱᱟᱜ ᱛᱟᱞᱮ ᱜᱮᱭᱟ ᱵᱚᱦᱤᱱ᱾ ᱠᱟᱹᱢᱤ ᱥᱟᱨᱮ ᱠᱷᱚᱨᱟ ᱜᱮ ᱠᱚ ᱫᱚᱦᱚ ᱡᱟᱣᱨᱟ ᱠᱟᱛᱮ ᱴᱟᱠᱟ ᱫᱚᱞᱤᱧ ᱫᱚᱦᱚ ᱟᱠᱟᱫ ᱜᱮᱭᱟ, ᱱᱤᱛ ᱦᱚᱸ ᱢᱮᱱᱟᱜ ᱜᱮᱭᱟ᱾ ᱢᱮᱱᱠᱷᱟᱱ ᱴᱟᱠᱟ ᱛᱟᱦᱮᱸ ᱠᱟᱛᱮ ᱫᱚ, ᱴᱟᱠᱟ ᱛᱟᱦᱮᱸ ᱠᱟᱛᱮ ᱫᱚ ᱡᱚᱢᱟᱜ ᱫᱚ ᱵᱟᱝ ᱡᱩᱴᱟᱹᱜ ᱠᱟᱱᱟ ᱵᱚᱦᱤᱱ᱾ ᱚᱠᱟ ᱨᱮᱜᱮ ᱡᱚᱢᱟᱜ ᱫᱚ ᱵᱟᱝ ᱡᱩᱴᱟᱹᱜ ᱠᱟᱱᱟ᱾ ᱚᱱᱟᱛᱤᱧ ᱢᱮᱱᱮᱫᱼᱟ, ᱮ ᱵᱚᱦᱤᱱ, ᱫᱟᱫᱟ᱾ ᱟᱞᱮ ᱛᱮᱦᱮᱧ ᱡᱮ 5-6 ᱫᱤᱱ ᱪᱮᱫ ᱦᱚᱸ ᱵᱟᱞᱮ ᱡᱚᱢ ᱠᱟᱫᱟ᱾ ᱪᱮᱫ ᱦᱚᱸ ᱵᱟᱯᱮ ᱡᱚᱢ ᱠᱟᱫᱟ? ᱪᱮᱫ ᱦᱚᱸ ᱵᱟᱞᱮ ᱡᱚᱢ ᱠᱟᱫᱟ ᱵᱚᱦᱤᱱ᱾ ᱪᱮᱫ ᱠᱷᱟᱱ ᱪᱮᱫ ᱦᱚᱸ ᱵᱟᱞᱮ ᱡᱚᱢ ᱠᱟᱫᱟ᱾ ᱮ ᱵᱚᱦᱤᱱ, ᱫᱟᱭᱟ ᱠᱟᱛᱮ ᱫᱟᱜ ᱥᱟᱵᱟ ᱫᱟᱜ ᱢᱟᱹᱰᱤ ᱠᱟᱹᱴᱤᱡ ᱮᱢ ᱟᱹᱜᱩ ᱟᱞᱮᱭᱟ᱾ ᱦᱳᱭ ᱫᱟᱫᱟ᱾ ᱩᱱᱠᱤᱱ ᱜᱤᱫᱽᱨᱟᱹ ᱛᱤᱧ, ᱩᱱᱠᱤᱱ ᱜᱤᱫᱽᱨᱟᱹ ᱛᱤᱧ ᱨᱮᱸᱜᱮᱡ ᱛᱮ ᱨᱟᱜ ᱨᱟᱜ ᱛᱮᱠᱤᱱ ᱜᱩᱡᱩᱜ ᱠᱟᱱ ᱛᱤᱧᱟ ᱵᱚᱦᱤᱱ᱾ ᱮ ᱵᱚᱦᱤᱱ, ᱛᱚ ᱵᱚᱦᱤᱱ, ᱟᱢᱨᱮᱱ ᱵᱟᱨ ᱪᱤᱵᱩᱲ ᱠᱟᱛᱮ ᱡᱟᱦᱟᱸ ᱪᱤᱠᱟᱹ ᱜᱮ ᱫᱟᱜ ᱥᱟᱵᱟ ᱟᱹᱜᱩ ᱟᱞᱮ ᱵᱚᱦᱤᱱ᱾ ᱡᱚᱠᱷᱚᱱᱮᱢ ᱞᱟᱹᱭ ᱮᱫᱟ, ᱛᱚᱠᱷᱚᱱ ᱚᱱᱟ ᱟᱞᱮ ᱟᱹᱛᱩ ᱠᱩᱞᱦᱤ ᱢᱩᱪᱟᱹᱫ ᱛᱮᱯᱮ ᱦᱮᱡ ᱟᱠᱟᱱᱟ ᱥᱮ, ᱠᱳᱱᱳ ᱠᱚᱥᱴᱚ ᱜᱮ ᱵᱟᱝ ᱦᱩᱭᱩᱜ ᱛᱟᱯᱮᱭᱟ᱾ ᱤᱧ ᱱᱤᱛᱚᱜ ᱜᱮ ᱟᱞᱮ ᱚᱲᱟᱜ ᱠᱷᱚᱱ ᱫᱟᱜ ᱢᱟᱹᱰᱤ ᱟᱹᱜᱩ ᱦᱳᱭ, ᱦᱳᱭ, ᱱᱚᱸᱰᱮ ᱜᱮ ᱫᱩᱲᱩᱵ ᱦᱟᱛᱟᱲᱚᱜ ᱯᱮ᱾ ᱦᱳᱭ, ᱦᱳᱭ᱾ ᱦᱮᱸ, ᱟᱹᱰᱤ ᱪᱟᱲ ᱢᱟᱹᱰᱤ ᱯᱮ ᱟᱹᱜᱩᱭᱟ᱾ ᱛᱮᱦᱮᱧ ᱫᱚ ᱟᱹᱜᱩ ᱵᱚᱱ ᱜᱮᱭᱟ᱾ ᱟᱢ ᱪᱮᱫ ᱮᱢ ᱟᱹᱜᱩᱭᱮᱫᱟ, ᱪᱮᱫ ᱮᱢ ᱟᱹᱜᱩᱭᱮᱫᱟ? ᱪᱮᱫ ᱫᱚ ᱵᱟᱝ᱾ ᱮ ᱜᱚ, ᱩᱱᱠᱩ ᱧᱮᱞ ᱠᱚᱢ ᱥᱮ, ᱱᱩᱠᱩ ᱚᱠᱟ ᱢᱚᱦᱟᱨᱟᱥᱴᱨᱚ ᱠᱟᱹᱢᱤ ᱠᱷᱚᱱ ᱠᱚ ᱦᱮᱡ ᱟᱠᱟᱱᱟ ᱟᱨ ᱟᱵᱚ ᱠᱩᱞᱦᱤ ᱢᱩᱪᱟᱹᱫ ᱨᱮ ᱢᱮᱱᱟᱜ ᱠᱚᱣᱟ᱾ ᱚᱱᱟ ᱜᱮ ᱜᱩᱨᱤᱡ ᱜᱤᱰᱤᱧ ᱦᱮᱡ ᱞᱮᱱᱛᱮ ᱧᱮᱞ ᱠᱮᱫ ᱠᱚᱣᱟᱧ ᱱᱩᱠᱤᱱ ᱜᱤᱫᱽᱨᱟᱹ ᱵᱮᱪᱟᱨᱟ ᱫᱟᱭᱟ ᱜᱮ ᱨᱮᱸᱜᱮᱡ ᱛᱮᱠᱤᱱ ᱠᱚᱥᱴᱚᱜ ᱠᱟᱱᱟ ᱟᱨ ᱠᱤᱱ ᱨᱟᱜ ᱮᱫᱟ᱾ ᱚᱱᱟᱛᱮ ᱠᱟᱹᱴᱤᱡ ᱫᱟᱜ ᱢᱟᱹᱰᱤᱧ ᱟᱹᱜᱩ ᱠᱟᱜ ᱠᱚᱣᱟ᱾ ᱵᱟᱢ ᱵᱟᱲᱟᱭᱟ? ᱵᱟᱢ ᱵᱟᱲᱟᱭᱟ? ᱠᱩᱞᱦᱤ ᱢᱩᱪᱟᱹᱫ ᱨᱮ ᱟᱵᱚᱨᱮᱱ ᱤᱭᱟᱹ ᱠᱚ ᱡᱚᱛᱚ ᱠᱚ ᱵᱚᱱᱫ ᱟᱠᱟᱫᱟ᱾ ᱟᱹᱛᱩ ᱦᱚᱲ᱾ ᱵᱚᱱᱫᱚ ᱜᱮ ᱥᱮ, ᱟᱫᱚ ᱱᱩᱠᱤᱱ ᱜᱤᱫᱽᱨᱟᱹ ᱨᱮᱸᱜᱮᱡ ᱛᱮᱠᱤᱱ ᱠᱚᱥᱴᱚᱜ ᱠᱟᱱᱟ, ᱟᱫᱚ ᱠᱟᱹᱴᱤᱡ ᱟᱹᱜᱩ ᱟᱠᱟᱫ ᱠᱤᱱ ᱚᱱᱟ ᱦᱚᱛᱮᱡ ᱛᱮ᱾ ᱟᱨ ᱡᱩᱫᱤ ᱟᱹᱛᱩ ᱨᱮᱱ ᱦᱚᱲ ᱠᱚ ᱵᱩᱡᱷᱟᱹᱣᱟ, 5000 ᱴᱟᱠᱟ ᱠᱚ ᱯᱷᱩᱨᱟᱹᱱᱟ, ᱪᱮᱫ ᱮᱢ ᱵᱩᱡᱷᱟᱹᱣ ᱫᱟ? ᱟᱫᱚ ᱤᱧ ᱫᱚ ᱚᱱᱟ ᱠᱟᱛᱷᱟ ᱫᱚ ᱵᱟᱹᱧ ᱵᱟᱛᱟᱣᱟ᱾ 5000 ᱴᱟᱠᱟ ᱠᱚ ᱯᱷᱩᱨᱟᱹᱱ ᱨᱮᱦᱚᱸ ᱟᱫᱚ ᱱᱩᱠᱩ ᱜᱤᱫᱽᱨᱟᱹ ᱫᱚ ᱨᱮᱸᱜᱮᱡ ᱛᱮᱠᱚ ᱠᱚᱥᱴᱚᱜ ᱠᱟᱱᱟ᱾ ᱜᱤᱫᱽᱨᱟᱹ ᱯᱤᱫᱽᱨᱟᱹ ᱤᱧ ᱫᱚ ᱵᱟᱹᱧ ᱵᱩᱡᱟ᱾ ᱪᱚ, ᱪᱚ, ᱪᱚ᱾ ᱵᱟᱝ, ᱦᱟᱯᱮ ᱥᱮ, ᱠᱟᱹᱴᱤᱡ ᱫᱟᱠᱟ ᱮᱢ ᱥᱮ᱾ ᱪᱚ, ᱟᱢ ᱫᱚ ᱪᱚ᱾ ᱠᱟᱹᱴᱤᱡ ᱮᱢ ᱦᱚᱪᱚ ᱥᱮ᱾ ᱦᱤᱡᱩᱜ ᱠᱟᱱᱟ᱾ ᱦᱮᱸ, ᱪᱟᱸᱫᱚ ᱵᱚᱸᱜᱟ ᱛᱮᱦᱮᱧ ᱫᱚ ᱵᱮᱸᱜᱮᱫ ᱥᱟᱹᱨᱤ ᱟᱠᱟᱫ ᱞᱮᱭᱟ᱾ ᱛᱮᱦᱮᱧ ᱫᱚ ᱪᱟᱸᱫᱚ ᱵᱚᱸᱜᱟ ᱵᱮᱸᱜᱮᱫ ᱥᱟᱹᱨᱤ ᱟᱠᱟᱫ ᱞᱮᱭᱟ᱾ ᱤᱧ ᱨᱮᱱ ᱜᱤᱫᱽᱨᱟᱹ, ᱤᱧ ᱨᱮᱱ ᱜᱤᱫᱽᱨᱟᱹ ᱱᱩᱱᱟᱹᱜ ᱫᱤᱱ ᱛᱟᱭᱚᱢ ᱩᱱᱠᱤᱱᱟᱜ ᱞᱟᱡ ᱨᱮ ᱞᱚᱠᱠᱷᱤ ᱵᱚᱞᱚᱜᱼᱟ᱾ ᱟᱫᱚ ᱱᱤᱭᱟᱹ ᱟᱛᱮᱫ ᱜᱮ, ᱱᱤᱭᱟᱹ ᱡᱚᱢ ᱠᱟᱛᱮᱫ ᱜᱮ ᱟᱨᱚ ᱛᱟᱲᱟᱢ ᱞᱮ ᱫᱷᱩᱨᱟᱹᱜᱼᱟ᱾ ᱵᱟᱝ, ᱦᱟᱯᱮ ᱪᱟᱞᱟᱣ ᱞᱮᱱ ᱜᱮ, ᱦᱟᱯᱮ᱾ ᱮ, ᱵᱤᱴᱤ ᱜᱟ᱾ ᱦᱮᱸ, ᱢᱟ ᱵᱤᱴᱤ ᱦᱚᱭ ᱢᱮ᱾ ᱦᱚᱭ ᱢᱮ, ᱦᱚᱭ ᱢᱮ, ᱦᱮᱸ, ᱫᱟᱠᱟ ᱧᱟᱢ ᱠᱮᱫᱟ᱾ ᱵᱟᱵᱟ ᱨᱮ᱾ ᱣᱟᱦ, ᱱᱤᱱᱟᱹᱜ ᱠᱟᱛᱮ ᱤᱧ ᱢᱟ ᱮᱢᱟ ᱠᱤᱱᱟ, ᱱᱤᱱᱟᱹᱜ ᱠᱟᱛᱮ᱾ ᱟᱨ ᱫᱟᱜ ᱞᱮ ᱧᱩ ᱦᱚᱪᱚ ᱠᱤᱱᱟ᱾ ᱟᱨᱚ ᱜᱟᱯᱟ ᱨᱮ ᱱᱤᱱᱟᱹᱜ ᱠᱟᱛᱮ᱾ ᱦᱮᱸ, ᱱᱚᱣᱟ ᱜᱟᱯᱟ ᱫᱟᱜ ᱧᱩ ᱠᱟᱛᱮ ᱥᱟᱨᱟᱫᱤᱱ᱾ ᱟᱨᱚ ᱢᱮᱭᱟᱝ, ᱢᱮᱭᱟᱝ᱾ ᱟᱪᱪᱷᱟ, ᱠᱟᱹᱴᱤᱡ ᱠᱚᱢᱚᱜ ᱠᱟᱱᱟ᱾ ᱩᱱ ᱫᱚ ᱟᱞᱮ ᱡᱟᱦᱟᱸ ᱥᱮᱫ ᱨᱤᱧ ᱧᱮᱞᱟ᱾ ᱤᱧ ᱫᱚ, ᱩᱱ ᱫᱚ ᱟᱞᱮ ᱡᱟᱦᱟᱸ ᱥᱮᱫ ᱨᱤᱧ ᱧᱮᱞᱟ, ᱵᱟᱨ ᱫᱤᱱ, ᱦᱮᱸ, ᱵᱟᱨ ᱫᱤᱱ, ᱯᱮ ᱫᱤᱱ᱾ ᱦᱮᱸ, ᱠᱟᱹᱴᱤᱡ ᱠᱚᱢᱚᱜ ᱠᱟᱱᱟ ᱛᱚ᱾ ᱴᱷᱤᱠ ᱜᱮᱭᱟ, ᱟᱨᱚ ᱱᱤᱥᱪᱚᱭ ᱡᱟᱹᱱᱤᱡ ᱟᱹᱛᱩ ᱫᱤᱥᱚᱢ ᱨᱮ ᱵᱩᱦᱤᱱ ᱛᱟᱠᱚ ᱢᱮᱱᱟᱜ ᱠᱚᱣᱟ᱾ ᱦᱮᱸ᱾ ᱦᱳᱭ, ᱪᱮᱫ ᱮᱢ ᱞᱟᱹᱭᱫᱟ? ᱪᱮᱫ ᱮᱢ ᱟᱹᱜᱩᱭᱟ, ᱚᱠᱚᱭ ᱮᱢ ᱟᱹᱜᱩᱭᱟ? ᱪᱮᱫ? ᱦᱮᱸ, ᱵᱤᱴᱤ ᱫᱚ ᱪᱮᱫᱟᱜ ᱨᱮᱭᱟᱲ ᱜᱮ ᱵᱩᱡᱷᱟᱹᱜ ᱠᱟᱱᱟ ᱜᱚ? ᱦᱮᱸ, ᱚᱱᱟ ᱠᱤ ᱦᱩᱭᱩᱜᱼᱟ? ᱦᱮᱸ, ᱵᱤᱴᱤ, ᱵᱤᱴᱤ ᱠᱟᱱᱟ, ᱵᱤᱴᱤ ᱠᱟᱱᱟ᱾ ᱦᱮᱸ, ᱵᱤᱴᱤ᱾ ᱦᱮᱸ, ᱵᱤᱴᱤ, ᱵᱤᱴᱤ, ᱟᱭᱳ᱾ ᱦᱮᱸ, ᱢᱟ, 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 ᱵᱮᱨᱮᱫ ᱢᱮ᱾ ᱦᱮᱸ, ᱵᱮᱨᱮᱫ ᱢᱮ ᱥᱮ, ᱵᱮᱨᱮᱫ ᱢᱮ᱾ ᱦᱮᱸ, ᱵᱮᱨᱮᱫ ᱢᱮ᱾ ᱵᱮᱨᱮᱫ ᱢᱮ ᱥᱮ᱾ ᱦᱮᱸ, ᱵᱤᱴᱤ᱾ ᱦᱮᱸ, ᱵᱤᱴᱤ᱾ ᱵᱮᱨᱮᱫ ᱢᱮ, ᱵᱮᱨᱮᱫ ᱢᱮ᱾ ᱵᱤᱴᱤ, ᱫᱟᱠᱟ ᱡᱚᱢ ᱢᱮ, ᱵᱮᱨᱮᱫ ᱢᱮ᱾ ᱟᱨᱮ᱾ ᱢᱟ, ᱢᱟ᱾ ᱵᱟᱵᱟ ᱨᱮ, ᱱᱩᱭ ᱜᱤᱫᱽᱨᱟᱹ ᱮᱠᱫᱚᱢ ᱞᱟᱜᱟᱛᱮ ᱨᱮᱸᱜᱮᱡ ᱛᱮ ᱮᱠᱫᱚᱢ ᱟᱹᱰᱤ ᱡᱳᱨ ᱡᱟᱹᱯᱤᱫ ᱠᱟᱱᱟ᱾ ᱟᱹᱰᱤ ᱡᱳᱨ᱾ ᱮ, ᱮ ᱫᱩᱠᱷᱤ, ᱟᱭᱳ ᱦᱚᱲ ᱫᱚ ᱪᱮᱫ ᱪᱚ ᱯᱮ ᱵᱩᱡᱟ? ᱵᱮᱨᱮᱫ ᱢᱮ᱾ ᱵᱮᱨᱮᱫ ᱢᱮ ᱥᱮ᱾ ᱮᱠᱫᱚᱢ ᱱᱩᱭ ᱫᱚ ᱨᱮᱸᱜᱮᱡ ᱛᱮ ᱚᱦᱚᱥ ᱠᱟᱱᱟ᱾ ᱵᱩᱡᱽ ᱫᱟᱢ? ᱢᱟ, ᱢᱟ, ᱢᱟᱥᱮ᱾ ᱢᱟ, ᱢᱟ, ᱢᱟ᱾ ᱢᱟ, ᱢᱟ, ᱢᱟ᱾ ᱢᱟ, ᱥᱚᱡᱷᱮ᱾ ᱥᱚᱡᱷᱮ᱾ ᱦᱮᱸ, ᱫᱟᱠᱟᱧ ᱟᱹᱜᱩ ᱠᱟᱫᱟ᱾ ᱵᱤᱴᱤ ᱫᱟ᱾ ᱢᱟ᱾ ᱢᱟ, ᱢᱟ᱾ ᱮ, ᱪᱤᱠᱟ? ᱢᱟ ᱧᱮᱞ ᱢᱮ᱾ ᱥᱟᱹᱨᱤ ᱥᱮ ᱱᱟᱥᱮᱧ ᱞᱟᱹᱭ ᱛᱟᱢᱟ᱾ ᱯᱮᱲᱟ ᱵᱟᱵᱟ, ᱪᱮᱫ ᱪᱤᱠᱟᱹᱭᱮᱱᱟ ᱯᱮᱲᱟ ᱵᱟᱵᱟ? ᱪᱮᱫᱟᱜ ᱯᱮ ᱨᱟᱜ ᱠᱟᱱᱟ ᱱᱚᱰᱮ ᱫᱚ? ᱯᱮᱲᱟ ᱵᱟᱵᱟ, ᱯᱮᱲᱟ ᱵᱟᱵᱟ, ᱪᱮᱫ ᱤᱧ ᱞᱟᱹᱭᱟ ᱯᱮᱲᱟ ᱵᱟᱵᱟ? ᱪᱮᱫ ᱞᱤᱧ ᱞᱟᱹᱭ ᱟᱯᱮᱭᱟ? ᱦᱮᱸ, ᱚᱲᱟᱜ ᱫᱚ ᱚᱠᱟ ᱛᱟᱯᱮ? ᱟᱞᱮᱭᱟᱜ ᱚᱲᱟᱜ? ᱦᱮᱸ? ᱮ ᱵᱟᱵᱟ, ᱜᱚᱴᱟ ᱫᱤᱥᱚᱢ ᱫᱩᱱᱤᱭᱟᱹ ᱨᱮᱱ ᱦᱚᱲ ᱜᱮ, ᱜᱚᱴᱟ ᱫᱤᱥᱚᱢ ᱫᱩᱱᱤᱭᱟᱹ ᱦᱚᱲ ᱜᱮ ᱠᱷᱟᱹᱞᱤ ᱠᱚ ᱠᱩᱞᱤ ᱞᱤᱧᱟ, "ᱚᱲᱟᱜ ᱫᱚ ᱚᱠᱟ ᱛᱟᱯᱮ? ᱟᱯᱮᱭᱟᱜ ᱡᱟᱱᱟᱢ ᱟᱛᱳ ᱫᱚ ᱪᱮᱫ? ᱟᱯᱮᱭᱟᱜ ᱛᱷᱟᱱᱟ ᱫᱚ ᱚᱠᱟᱨᱮ?" ᱞᱟᱹᱭ ᱯᱮ ᱵᱟᱵᱟ, ᱞᱟᱹᱭ ᱯᱮ, ᱡᱚᱛᱚ ᱞᱟᱹᱭ ᱯᱮ᱾ ᱯᱮᱲᱟ ᱵᱟᱵᱟ! ᱦᱳᱭ᱾ ᱟᱞᱮᱭᱟᱜ ᱟᱹᱛᱩ ᱫᱚ ᱦᱳᱭ᱾ ᱚᱱᱟ ᱯᱩᱨᱩᱞᱤᱭᱟᱹ ᱡᱮᱞᱟ᱾ ᱯᱩᱨᱩᱞᱤᱭᱟᱹ ᱡᱮᱞᱟ᱾ ᱯᱩᱧᱪᱟᱹ ᱛᱷᱟᱱᱟ᱾ ᱯᱩᱧᱪᱟᱹ ᱛᱷᱟᱱᱟ᱾ ᱯᱳᱥᱴ ᱚᱯᱷᱤᱥ ᱫᱚ ᱠᱚᱞᱢᱤ᱾ ᱠᱚᱞᱢᱤ᱾ ᱟᱹᱛᱩ ᱫᱚ, ᱟᱹᱛᱩ ᱛᱟᱞᱮ ᱫᱚ ᱡᱚᱞᱦᱩᱨᱤ᱾ ᱡᱚᱞᱦᱩᱨᱤ᱾ ᱦᱳᱭ, ᱯᱮᱲᱟ ᱵᱟᱵᱟ᱾ ᱟᱯᱮ ᱫᱚ ᱚᱠᱟ ᱯᱮ ᱪᱟᱞᱟᱣ ᱞᱮᱱ ᱛᱮ? ᱟᱞᱮ? ᱦᱳᱭ, ᱟᱯᱮ᱾ ᱟᱞᱮ ᱫᱚᱞᱮ ᱪᱟᱞᱟᱣ ᱞᱮᱱᱟ᱾ ᱟᱞᱮ ᱫᱚ ᱟᱹᱰᱤ ᱥᱟᱺᱜᱤᱧ ᱫᱤᱥᱚᱢ ᱱᱟᱞᱦᱟ ᱞᱮ ᱪᱟᱞᱟᱣ ᱞᱮᱱᱟ᱾ ᱱᱟᱞᱦᱟ ᱯᱮ ᱪᱟᱞᱟᱣ ᱞᱮᱱᱟ? ᱦᱳᱭ, ᱦᱟᱱᱟ ᱢᱚᱦᱟᱨᱟᱥᱴᱨᱚ ᱱᱟᱞᱦᱟ ᱞᱮ ᱪᱟᱞᱟᱣ ᱞᱮᱱᱟ᱾ ᱦᱳᱭ, ᱢᱚᱦᱟᱨᱟᱥᱴᱨᱚ ᱱᱟᱞᱦᱟ᱾ ᱟᱯᱮ ᱫᱚ? ᱛᱟᱦᱞᱮ ᱟᱯᱮ ᱫᱚ ᱛᱟᱲᱟᱢ ᱛᱮᱯᱮ ᱦᱤᱡᱩᱜ ᱠᱟᱱᱟ? ᱦᱳᱭ, ᱯᱮᱲᱟ ᱵᱟᱵᱟ᱾ ᱛᱟᱲᱟᱢ ᱛᱮ ᱢᱚᱦᱟᱨᱟᱥᱴᱨᱚ ᱠᱷᱚᱱ? ᱦᱳᱭ᱾ ᱵᱤᱥᱟᱞ ᱵᱮᱯᱟᱨ ᱛᱚ᱾ ᱦᱳᱭ, ᱯᱮᱲᱟ ᱵᱟᱵᱟ᱾ ᱟᱞᱮ ᱫᱚ ᱛᱟᱲᱟᱢ ᱛᱮᱞᱮ ᱦᱤᱡᱩᱜ ᱠᱟᱱᱟ᱾ ᱡᱚᱠᱷᱚᱱ ᱢᱚᱦᱟᱢᱟᱨᱤ ᱟᱡᱟᱨ ᱱᱚᱣᱟ ᱜᱚᱴᱟ ᱫᱤᱥᱚᱢ ᱪᱷᱩᱲᱭᱟᱹᱣ ᱮᱱᱟ, ᱩᱱᱨᱮ ᱜᱟᱹᱰᱤ ᱜᱷᱚᱲᱟ ᱠᱚ ᱵᱚᱱᱫᱚ ᱠᱮᱫᱟ᱾ ᱨᱳᱜᱽ ᱟᱡᱟᱨ ᱠᱷᱚᱱ ᱵᱟᱧᱪᱟᱣ ᱞᱟᱹᱜᱤᱫ ᱛᱮ ᱫᱤᱥᱚᱢ ᱠᱚ ᱞᱚᱠᱰᱟᱣᱩᱱ ᱠᱮᱫᱟ᱾ ᱦᱚᱲ ᱥᱟᱶᱛᱮ ᱢᱮᱞᱟ ᱢᱮᱥᱟ ᱠᱚ ᱵᱚᱱᱫᱚ ᱠᱮᱫᱟ᱾ ᱥᱩᱨ ᱥᱩᱯᱩᱨ ᱛᱤᱸᱜᱩ ᱠᱟᱛᱮ ᱵᱮᱸᱜᱮᱫ ᱧᱟᱯᱟᱢ ᱠᱚ ᱵᱟᱹᱜᱤ ᱦᱚᱪᱚ ᱠᱮᱫ ᱠᱚᱣᱟ᱾ ᱩᱱᱨᱮ ᱥᱚᱨᱠᱟᱨ ᱫᱚ ᱟᱞᱮ ᱯᱚᱨᱤᱡᱚᱱ ᱥᱨᱚᱢᱤᱠ ᱞᱟᱹᱜᱤᱫ ᱛᱮ ᱜᱟᱹᱰᱤ ᱜᱷᱚᱲᱟ ᱫᱚ ᱮᱢ ᱞᱮᱫ ᱜᱮᱭᱟ ᱯᱮᱲᱟ ᱵᱟᱵᱟ, ᱵᱟᱝ ᱮᱢ ᱠᱟᱛᱷᱟ ᱫᱚ ᱵᱟᱝ᱾ ᱦᱳᱭ, ᱱᱚᱣᱟ ᱜᱮ ᱠᱟᱛᱷᱟ ᱫᱚ᱾ ᱟᱞᱮ ᱪᱮᱫᱟᱜ ᱵᱟᱞᱮ ᱦᱮᱡ ᱞᱮᱱᱟ? ᱟᱞᱮ ᱴᱷᱤᱠᱟᱹᱫᱟᱨᱮ ᱢᱮᱱ ᱠᱮᱫᱟ, "ᱵᱟᱹᱵᱩᱡᱤ, ᱥᱚᱨᱠᱟᱨ ᱡᱟᱦᱟᱸ ᱱᱤᱛᱚᱜ ᱜᱟᱹᱰᱤ ᱟᱲᱟᱜ ᱠᱟᱫᱟ, ᱞᱮᱠᱷᱟ ᱴᱷᱚᱠ ᱜᱮᱭᱟ᱾ ᱜᱟᱹᱰᱤ ᱛᱮ ᱜᱟᱹᱰᱤ ᱯᱮᱨᱮᱡ, ᱪᱮᱛᱟᱱ ᱞᱟᱛᱟᱨ ᱯᱮᱨᱮᱡ ᱯᱮᱨᱮᱡ ᱠᱚ ᱦᱤᱡᱩᱜ ᱠᱟᱱᱟ᱾ ᱨᱮᱞ ᱜᱟᱹᱰᱤ ᱛᱮᱦᱚᱸ ᱪᱮᱛᱟᱱ ᱞᱟᱛᱟᱨ ᱠᱚ ᱫᱮᱡᱚᱜ ᱠᱟᱱᱟ᱾ ᱱᱚᱝᱠᱟ ᱵᱷᱤᱲ ᱫᱚ ᱱᱩᱠᱤᱱ ᱜᱤᱫᱽᱨᱟᱹ ᱛᱮᱫ ᱫᱚ ᱚᱲᱟᱜ ᱫᱚ ᱵᱟᱹᱵᱤᱱ ᱪᱟᱞᱟᱣ ᱠᱚᱜᱼᱟ᱾ ᱟᱯᱮ ᱫᱚ ᱛᱟᱦᱮᱸ ᱦᱟᱛᱟᱲ ᱯᱮ ᱚᱱᱟ ᱯᱷᱮᱠᱴᱨᱤ ᱨᱮᱜᱮ᱾ ᱤᱱᱠᱟᱹ ᱫᱚ ᱠᱟᱹᱢᱤ ᱫᱚ ᱦᱩᱭᱩᱜ ᱠᱟᱱ ᱛᱮᱜᱮ᱾ ᱠᱟᱹᱢᱤ ᱦᱟᱛᱟᱲ ᱯᱮ, ᱦᱚᱲ ᱠᱚ ᱠᱚᱢ ᱞᱮᱱᱠᱷᱟᱱ ᱜᱮ ᱟᱹᱛᱩ ᱫᱤᱥᱚᱢ ᱫᱚᱯᱮ ᱪᱟᱞᱟᱜᱼᱟ᱾" ᱫᱤᱱ ᱫᱤᱱ ᱛᱮ, ᱫᱤᱱ ᱫᱤᱱ ᱛᱮ ᱟᱞᱮᱨᱮᱱ ᱴᱷᱤᱠᱟᱹᱫᱟᱨ ᱫᱚᱭ ᱫᱟᱹᱲ ᱯᱩᱴᱩᱭᱮᱱᱟ᱾ ᱯᱩᱴᱩᱭᱮᱱᱟᱭ? ᱫᱟᱹᱲ ᱯᱩᱪᱩᱡ ᱮᱱᱟ᱾ ᱵᱟᱵᱟ᱾ ᱯᱷᱮᱠᱴᱨᱤ ᱵᱚᱱᱫᱚᱭᱮᱱᱟ᱾ ᱵᱚᱱᱫᱚᱭᱮᱱᱟ᱾ ᱦᱳᱭ᱾ ᱩᱱᱨᱮ ᱡᱚᱠᱷᱚᱱ ᱯᱷᱮᱠᱴᱨᱤ ᱵᱚᱱᱫᱚᱭᱮᱱᱟ, ᱱᱩᱠᱤᱱ ᱤᱧ ᱨᱮᱱ ᱛᱩᱠᱟᱹ ᱪᱮᱬᱮ ᱦᱚᱯᱚᱱ ᱚᱠᱟᱨᱤᱧ ᱫᱚᱦᱚ ᱠᱤᱱᱟ? ᱩᱱᱨᱮ ᱟᱹᱞᱤᱧ ᱢᱚᱱᱮ ᱜᱚᱴᱟ ᱠᱟᱛᱮ ᱟᱹᱞᱤᱧ ᱦᱟᱲᱟᱢ ᱵᱩᱲᱦᱤ ᱞᱤᱧ ᱜᱚᱞᱯᱚ ᱠᱮᱫᱟ, ᱟᱵᱚ ᱫᱚ ᱧᱤᱫᱟᱹ ᱵᱷᱤᱛᱤᱨ ᱛᱮᱜᱮ ᱵᱚᱱ ᱩᱰᱩᱠ ᱫᱟᱹᱲᱟ᱾ ᱟᱞᱮ ᱫᱚ ᱩᱱ ᱨᱮᱜᱮ ᱧᱤᱫᱟᱹ ᱵᱷᱤᱛᱤᱨ ᱛᱮᱞᱮ ᱩᱰᱩᱠ ᱫᱟᱹᱲ ᱟᱠᱟᱫᱟ᱾ ᱦᱳᱭ, ᱩᱱ ᱠᱷᱚᱱ ᱛᱟᱲᱟᱢ ᱮᱠᱟᱭ ᱛᱮ ᱢᱮᱱᱟᱜ ᱟᱠᱟᱫ ᱞᱮᱭᱟ᱾ ᱛᱟᱲᱟᱢ ᱮᱠᱟᱭ ᱛᱮ ᱢᱮᱱᱟᱜ ᱟᱠᱟᱫ ᱞᱮᱭᱟ᱾ ᱛᱟᱲᱟᱢ ᱤᱫᱤ ᱫᱟᱞᱮ ᱫᱤᱥᱚᱢ ᱠᱷᱚᱱᱟᱜ ᱫᱤᱥᱚᱢ, ᱢᱩᱞᱩᱠ ᱠᱷᱚᱱᱟᱜ ᱢᱩᱞᱩᱠ᱾ ᱛᱮᱦᱮᱧ ᱫᱷᱟᱹᱵᱤᱡ ᱛᱮ, ᱦᱟᱯᱮ ᱯᱮᱲᱟ ᱵᱟᱹᱵᱩᱧ ᱞᱟᱹᱭ ᱯᱩᱨᱟᱹᱣ ᱜᱮ, ᱛᱮᱦᱮᱧ ᱫᱷᱟᱹᱵᱤᱡ ᱛᱮ ᱱᱚᱜᱼᱚᱭ ᱞᱤᱞᱤ ᱵᱤᱴᱤ ᱡᱚᱡᱚ ᱵᱩᱴᱟᱹ ᱞᱟᱛᱟᱨ ᱨᱮᱞᱮ ᱥᱮᱴᱮᱨ ᱟᱠᱟᱱᱟ᱾ ᱡᱚᱢᱟᱜ ᱠᱟᱛᱷᱟᱢ ᱞᱟᱹᱭ ᱫᱟ ᱯᱮᱲᱟ ᱵᱟᱵᱟ? ᱦᱳᱭ, ᱦᱳᱭ᱾ ᱡᱚᱢᱟᱜ ᱠᱟᱛᱷᱟᱢ ᱞᱟᱹᱭᱟ? ᱚᱵᱷᱟᱵ ᱵᱟᱹᱱᱩᱜᱼᱟ᱾ ᱟᱞᱮᱭᱟᱜ ᱚᱵᱷᱟᱵ ᱵᱟᱹᱱᱩᱜᱼᱟ ᱯᱮᱲᱟ ᱵᱟᱵᱟ, ᱟᱞᱮ ᱡᱚᱢ ᱨᱮᱭᱟᱜ ᱚᱵᱷᱟᱵ ᱵᱟᱹᱱᱩᱜᱼᱟ᱾ ᱟᱭ ᱧᱮᱞ ᱢᱮ, ᱟᱭ ᱧᱮᱞ ᱢᱮ, ᱤᱧ ᱨᱮᱱ ᱜᱤᱫᱽᱨᱟᱹ ᱛᱤᱱᱟᱹᱜ ᱦᱤᱨᱤᱡ ᱯᱟᱹᱥᱤᱨ ᱠᱤᱱ ᱡᱚᱢ ᱮᱫᱟ, ᱜᱚᱴᱟ ᱜᱚᱴᱟ ᱚᱱᱠᱟ ᱜᱮ ᱦᱚᱴ ᱰᱟᱦᱟᱨ ᱠᱚᱨᱮ ᱦᱤᱨᱤᱡ ᱯᱟᱹᱥᱤᱨ ᱠᱟᱱᱟ᱾ ᱚᱱᱟ ᱜᱮᱛᱚ ᱦᱩᱭ ᱠᱟᱱᱟ᱾ ᱚᱱᱟ ᱜᱮᱛᱚ ᱦᱩᱭ ᱠᱟᱱᱟ᱾ ᱯᱮᱲᱟ ᱵᱟᱵᱟ, ᱟᱹᱛᱩ ᱫᱤᱥᱚᱢ ᱨᱮ ᱱᱚᱝᱠᱟ ᱠᱚ ᱞᱚᱠᱰᱟᱣᱩᱱ ᱟᱠᱟᱫᱟ, ᱱᱚᱝᱠᱟ ᱠᱚ ᱨᱟᱹᱭᱨᱤᱛ ᱟᱠᱟᱫᱟ᱾ ᱯᱮᱲᱟ ᱚᱲᱟᱜ ᱦᱚᱸ ᱵᱟᱞᱮ ᱪᱟᱞᱟᱜᱼᱟ, ᱯᱮᱲᱟ ᱦᱚᱲ ᱦᱚᱸ ᱵᱟᱞᱮ ᱦᱮᱡ ᱦᱚᱪᱚ ᱠᱚᱣᱟ᱾ ᱟᱞᱮᱭᱟᱜ ᱢᱟᱭᱟ ᱡᱟᱞᱟ ᱢᱤᱫᱴᱮᱱ ᱟᱭᱳ ᱦᱚᱲ ᱚᱱᱮ ᱚᱱᱟ ᱜᱩᱨᱤᱡ ᱢᱟᱸᱫᱮ ᱨᱮ ᱜᱩᱨᱤᱡ ᱜᱤᱰᱤ ᱦᱮᱡ ᱞᱮᱱᱟ᱾ ᱨᱟᱜ ᱦᱚᱢᱚᱨ ᱠᱟᱛᱮ ᱟᱞᱮᱭᱟᱜ ᱫᱩᱠ ᱠᱟᱛᱮ ᱥᱚᱫᱚᱨ ᱟᱫᱮ ᱠᱷᱟᱱ ᱪᱮᱫ ᱪᱚ ᱢᱟᱭᱟ ᱡᱚᱱᱢᱟᱣ ᱟᱫᱮᱭᱟ᱾ ᱢᱮᱛᱟᱞᱮ ᱠᱟᱱᱟ, "ᱯᱮᱲᱟ ᱵᱟᱵᱟ, ᱱᱚᱰᱮ ᱜᱮ ᱛᱟᱦᱮᱸ ᱦᱟᱛᱟᱲᱚᱜ ᱯᱮ, ᱱᱤᱛᱚᱜ ᱜᱮ ᱫᱟᱠᱟᱧ ᱟᱹᱜᱩ ᱟᱯᱮᱭᱟ᱾" ᱩᱱᱤ ᱯᱮᱲᱟ ᱟᱭᱳ ᱤᱧᱤᱡ ᱢᱤᱥᱨᱟ ᱢᱚᱱᱮ ᱠᱟᱛᱮ ᱥᱟᱹᱜᱟᱹᱭ ᱛᱚᱞ ᱠᱟᱛᱮ ᱵᱤᱴ ᱵᱤᱴᱮ ᱧᱤᱨ ᱪᱟᱞᱟᱣ ᱮᱱᱟ᱾ ᱵᱟᱸᱫᱮ ᱞᱩᱜᱽᱲᱤ ᱨᱮ, ᱵᱟᱹᱴᱤ ᱨᱮ ᱫᱟᱠᱟ, ᱵᱟᱸᱫᱮ ᱞᱩᱜᱽᱲᱤ ᱛᱮ ᱱᱚᱜᱼᱚ ᱱᱚᱝᱠᱟ ᱯᱚᱴᱚᱢ ᱠᱟᱛᱮ ᱟᱹᱜᱩ ᱠᱮᱫᱟ᱾ ᱡᱟᱹᱱᱤᱡ ᱟᱡ ᱨᱮᱱ ᱦᱚᱲ ᱜᱮ ᱟᱯᱮ ᱟᱹᱛᱩ ᱨᱮᱭᱟᱜ ᱨᱟᱹᱭ ᱨᱤᱛ ᱞᱮᱠᱟᱛᱮ ᱵᱚᱛᱚᱨ ᱥᱟᱛᱟᱨ ᱢᱮᱱᱛᱮ ᱟᱞᱚᱢ ᱮᱢᱟ ᱠᱚᱣᱟ᱾ ᱟᱞᱟᱝ ᱫᱚ 5000 ᱴᱟᱠᱟ ᱚᱠᱟ ᱨᱮᱞᱟᱝ ᱧᱟᱢᱟ? ᱩᱱᱨᱮ ᱴᱷᱮᱞᱟ ᱴᱷᱮᱞᱤ, ᱴᱷᱮᱞᱟ ᱴᱷᱮᱞᱤ ᱠᱟᱛᱮ ᱟᱞᱮ ᱧᱩᱛᱩᱢ ᱫᱟᱠᱟ ᱫᱚ ᱱᱚᱜᱼᱚᱭ ᱠᱤᱱ ᱦᱤᱨᱤᱡ ᱠᱮᱫᱟ ᱯᱮᱲᱟ ᱵᱟᱵᱟ᱾ ᱤᱱᱟᱹ ᱛᱟᱭᱚᱢ ᱚᱱᱟ ᱦᱤᱨᱤᱡ ᱯᱟᱹᱥᱤᱨ ᱫᱟᱠᱟ ᱦᱟᱹᱨ ᱥᱟᱢᱴᱟᱣ ᱠᱟᱛᱮ ᱤᱧᱨᱮᱱ ᱛᱩᱠᱟᱹ ᱨᱮᱱ ᱪᱮᱬᱮ ᱦᱚᱯᱚᱱ ᱢᱚᱪᱟᱨᱮ ᱮᱢᱟ ᱠᱤᱱ ᱞᱟᱹᱜᱤᱫ ᱛᱮ ᱦᱚᱸᱜᱼᱚ ᱱᱟ ᱜᱟᱢᱪᱷᱟ ᱨᱮ ᱜᱚᱪᱷᱟ ᱠᱟᱛᱮ ᱨᱮᱵᱮ ᱨᱮᱵᱮ ᱧᱤᱨ ᱤᱫᱤ ᱠᱮᱫᱟ᱾ ᱪᱟᱞᱟᱣ ᱠᱟᱛᱮᱧ ᱧᱮᱞᱮ ᱠᱟᱱᱟ, ᱪᱟᱞᱟᱣ ᱠᱟᱛᱮᱧ ᱧᱮᱞᱮ ᱠᱟᱱᱟ, ᱤᱧᱨᱮᱱ ᱠᱩᱭᱰᱤ ᱢᱤᱨᱩ, ᱤᱧᱨᱮᱱ ᱠᱩᱭᱰᱤ ᱢᱤᱨᱩ ᱫᱚ ᱨᱮᱸᱜᱮᱡ ᱛᱮ ᱜᱚᱡ ᱮᱱᱟᱭ᱾ ᱨᱮᱸᱜᱮᱡ ᱛᱮ ᱜᱚᱡ ᱟᱠᱟᱱ ᱛᱟᱵᱮᱱᱟ? ᱛᱟᱵᱮᱱᱟᱭ? ᱦᱳᱭ ᱯᱮᱲᱟ ᱵᱟᱵᱟ, ᱟᱹᱞᱤᱧ ᱦᱚᱯᱚᱱ ᱮᱨᱟ ᱫᱚᱭ ᱜᱚᱡ ᱟᱠᱟᱱᱟ᱾ ᱜᱚᱡ ᱟᱠᱟᱱᱟᱭ? ᱠᱟᱠᱟ, ᱱᱚᱣᱟ ᱫᱚ ᱟᱹᱰᱤ ᱢᱟᱨᱟᱝ ᱢᱩᱥᱠᱤᱞ ᱵᱮᱯᱟᱨ᱾ ᱢᱟᱥᱮ ᱟᱢ ᱫᱚ ᱟᱵᱚᱨᱮᱱ ᱥᱤᱵᱤᱠ ᱠᱩᱲᱤ ᱚᱠᱟᱨᱮ ᱢᱮᱱᱟᱭᱟ? ᱢᱟ, ᱯᱷᱳᱱᱟᱭ ᱢᱮ ᱢᱟ᱾ ᱴᱷᱤᱠ ᱜᱮᱭᱟ᱾ ᱯᱷᱳᱱᱟᱭ ᱢᱮ ᱢᱟ᱾ ᱴᱷᱤᱠ ᱜᱮᱭᱟ, ᱡᱮᱢᱚᱱ ᱱᱤᱛᱚᱜ ᱜᱮ ᱯᱷᱳᱱ ᱠᱟᱛᱮ ᱯᱩᱞᱤᱥ ᱟᱹᱜᱩ ᱠᱚᱢᱟ᱾ ᱴᱷᱤᱠ ᱜᱮᱭᱟ᱾ ᱢᱟ, ᱞᱟᱹᱭᱟᱭ ᱢᱮ ᱢᱟ, ᱞᱚᱜᱚᱱ ᱞᱟᱹᱭᱟᱭ ᱢᱮ᱾ ᱯᱮᱲᱟ ᱵᱟᱵᱟ, ᱯᱩᱞᱤᱥ ᱠᱚ ᱦᱮᱞᱳ᱾ ᱟᱹᱜᱩ ᱠᱚᱣᱟ᱾ ᱥᱤᱵᱤ ᱠᱩᱲᱟᱹ? ᱟᱞᱮ ᱫᱚ ᱫᱚᱢᱮ ᱠᱚ ᱫᱟᱞ ᱞᱮᱫᱮᱭᱟ᱾ ᱚᱠᱟᱨᱮ ᱜᱚ? ᱚᱲᱟᱜ ᱨᱮᱜᱮ? ᱚ, ᱛᱤᱦᱤᱧ ᱫᱚ ᱵᱟᱦᱨᱮ ᱵᱟᱢ ᱩᱰᱩᱠ ᱠᱟᱱᱛᱮ? ᱟᱪᱪᱷᱟ, ᱟᱪᱪᱷᱟ᱾ ᱢᱮᱱᱫᱟᱹᱧ, ᱟᱵᱚ ᱠᱩᱞᱦᱤ ᱢᱩᱪᱟᱹᱫ ᱨᱮᱱᱟᱜ ᱟᱯᱮᱭᱟᱜ ᱠᱷᱮᱛ ᱞᱟᱛᱟᱨ ᱨᱮᱱᱟᱜ ᱡᱚᱡᱚ ᱵᱩᱴᱟᱹ ᱵᱟᱝ? ᱚᱱᱟ ᱡᱚᱡᱚ ᱵᱩᱴᱟᱹ ᱨᱮ ᱵᱟᱦᱨᱮ ᱠᱷᱚᱱ ᱦᱚᱲ ᱠᱚ ᱦᱤᱡᱩᱜ ᱠᱟᱱᱟ, ᱚᱸᱰᱮ ᱟᱯᱮᱭᱟᱜ ᱡᱚᱡᱚ ᱵᱩᱴᱟᱹ ᱞᱟᱛᱟᱨ ᱨᱮᱠᱚ ᱫᱩᱲᱩᱵ ᱟᱠᱟᱱᱟ ᱠᱚ᱾ ᱟᱫᱚ ᱞᱟᱹᱭ ᱫᱟᱠᱚ, ᱛᱮᱦᱮᱧ ᱫᱚᱥᱵᱟᱨ ᱫᱤᱱ ᱵᱟᱞᱮ ᱡᱚᱢ ᱠᱟᱫᱟ, ᱠᱷᱩᱵ ᱨᱮᱸᱜᱮᱡ ᱛᱮ ᱟᱹᱰᱤ ᱮᱴᱮᱫ ᱡᱮᱲᱮ ᱢᱮᱱᱟᱜ ᱟᱠᱟᱫ ᱠᱚᱣᱟ᱾ ᱦᱮᱸ, ᱟᱫᱚ ᱵᱟᱝᱢᱟ ᱵᱟᱨᱭᱟ ᱜᱮᱛᱟ ᱠᱤᱱ ᱜᱤᱫᱟᱹᱨ᱾ ᱟᱫᱚ ᱢᱟᱹᱭ ᱜᱤᱫᱟᱹᱨ ᱫᱚ ᱞᱟᱹᱭ ᱫᱟᱠᱤᱱ ᱡᱮ ᱜᱚᱡ ᱟᱠᱟᱱᱟᱭ᱾ ᱦᱮᱸ, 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 ᱦᱮᱸ᱾ ᱦᱮᱸ ᱵᱚ, ᱦᱮᱸ᱾ ᱟᱫᱚ ᱚᱱᱟᱜᱤᱧ ᱢᱮᱱᱫᱟ, ᱠᱟᱹᱴᱤᱡ ᱛᱷᱟᱱᱟ ᱥᱮᱫ ᱯᱷᱳᱱ ᱠᱟᱜ ᱢᱮᱥᱮ᱾ ᱯᱩᱞᱤᱥ ᱡᱮᱢᱚᱱ ᱟᱹᱰᱤ ᱞᱚᱜᱚᱱ ᱠᱚ ᱦᱤᱡᱩᱜ ᱢᱟ᱾ ᱦᱮᱸ, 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 ᱱᱤᱛᱚᱜ ᱠᱚ ᱦᱤᱡᱩᱜ ᱢᱟ ᱮᱠᱫᱚᱢ᱾ ᱦᱮᱸ, ᱵᱟᱝ ᱠᱚ ᱦᱮᱡ ᱞᱮᱱᱠᱷᱟᱱ ᱟᱵᱚ ᱟᱹᱰᱤ ᱥᱚᱢᱚᱥᱥᱟ ᱨᱮᱵᱚᱱ ᱯᱟᱲᱟᱜᱼᱟ᱾ ᱦᱮᱸ, ᱦᱮᱸ, ᱦᱮᱸ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱮᱸ, ᱢᱟ ᱱᱤᱛᱚᱜ ᱞᱚᱜᱚᱱ ᱜᱮ ᱯᱷᱳᱱ ᱜᱚᱫ ᱢᱮ᱾ ᱩᱱᱠᱩ ᱥᱟᱶᱛᱮ ᱯᱩᱨᱟᱹ ᱟᱢ ᱦᱚᱸ ᱦᱮᱡ ᱛᱚᱨᱟᱜ ᱢᱮ ᱮᱠᱫᱚᱢ᱾ ᱦᱮᱸ, ᱦᱮᱸ, ᱦᱮᱸ᱾ ᱦᱮᱸ, ᱢᱟ ᱫᱚᱦᱚᱭ ᱢᱮ᱾ ᱴᱷᱤᱠ ᱜᱮᱭᱟ᱾ ᱯᱚᱨᱮᱥ ᱵᱟᱹᱵᱩ, ᱤᱧᱟᱹᱜ ᱧᱩᱛᱩᱢ ᱫᱚ ᱥᱩᱱᱤᱞ ᱢᱟᱱᱰᱤ᱾ ᱦᱳᱭ, ᱥᱩᱱᱤᱞ ᱢᱟᱱᱰᱤ᱾ ᱟᱪᱪᱷᱟ, ᱟᱢᱤᱡ ᱚᱲᱟᱜ ᱮᱨᱟᱣᱟᱜ ᱧᱩᱛᱩᱢ ᱫᱚ? ᱤᱧ ᱚᱲᱟᱜ ᱮᱨᱟᱣᱟᱜ ᱧᱩᱛᱩᱢ ᱫᱚ ᱪᱷᱤᱛᱟᱹ ᱢᱟᱱᱰᱤ᱾ ᱦᱳᱭ, ᱪᱷᱤᱛᱟᱹ ᱢᱟᱱᱰᱤ᱾ ᱟᱪᱪᱷᱟ, ᱟᱨ ᱱᱩᱭ ᱢᱟᱹᱭᱟᱜ ᱧᱩᱛᱩᱢ ᱫᱚ? ᱱᱩᱭᱟᱜ ᱧᱩᱛᱩᱢ ᱫᱚ ᱪᱷᱳᱴᱚᱱ ᱢᱟᱱᱰᱤ᱾ ᱪᱷᱳᱴᱚᱱ ᱢᱟᱱᱰᱤ᱾ ᱦᱮᱸ᱾ ᱟᱪᱪᱷᱟ, ᱢᱟᱹᱭᱟᱜ ᱢᱚᱴᱟᱢᱩᱴᱤ ᱵᱚᱭᱮᱥ ᱛᱤᱱᱟᱹᱜ ᱦᱩᱭᱩᱜ ᱛᱟᱭᱟ? ᱵᱚᱭᱮᱥ 7 ᱵᱚᱪᱷᱚᱨ᱾ 7 ᱵᱚᱪᱷᱚᱨ᱾ ᱟᱨ ᱵᱟᱹᱵᱩᱣᱟᱜ ᱧᱩᱛᱩᱢ? ᱵᱟᱹᱵᱩᱣᱟᱜ ᱧᱩᱛᱩᱢ? ᱦᱮᱸ, ᱵᱟᱹᱵᱩᱣᱟᱜ ᱧᱩᱛᱩᱢ ᱫᱚ ᱨᱟᱢᱪᱚᱨᱚᱱ ᱢᱟᱱᱰᱤ᱾ ᱨᱟᱢᱪᱚᱨᱚᱱ ᱢᱟᱱᱰᱤ᱾ ᱨᱟᱢᱪᱚᱨᱚᱱ ᱢᱟᱱᱰᱤ᱾ ᱦᱳᱭ᱾ ᱟᱯᱮ ᱟᱹᱛᱩ ᱫᱤᱥᱚᱢ ᱫᱚ ᱚᱠᱟᱨᱮ? ᱟᱞᱮ ᱟᱹᱛᱩ ᱫᱚ ᱡᱳᱞᱦᱩᱨᱤ᱾ ᱡᱳᱞᱦᱩᱨᱤ᱾ ᱦᱮᱸ, ᱜᱨᱟᱢ ᱡᱳᱞᱦᱩᱨᱤ᱾ ᱯᱳᱥᱴ ᱚᱯᱷᱤᱥ? ᱯᱳᱥᱴ ᱚᱯᱷᱤᱥ ᱫᱚ ᱯᱚᱞᱢᱤ᱾ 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 ᱛᱷᱟᱱᱟ? ᱯᱩᱧᱪᱟᱹ᱾ ᱯᱩᱧᱪᱟᱹ ᱛᱷᱟᱱᱟ᱾ ᱯᱩᱧᱪᱟᱹ ᱛᱷᱟᱱᱟ᱾ ᱯᱩᱧᱪᱟᱹ ᱛᱷᱟᱱᱟ, ᱡᱮᱞᱟ ᱫᱚ? ᱯᱩᱨᱩᱞᱤᱭᱟᱹ᱾ ᱦᱮᱸ᱾ ᱟᱪᱪᱷᱟ, ᱟᱯᱮ ᱫᱚ ᱚᱠᱟ ᱠᱷᱚᱱ ᱯᱮ ᱦᱤᱡᱩᱜ ᱠᱟᱱ ᱛᱮ? ᱟᱞᱮ? ᱦᱮᱸ? ᱟᱞᱮ ᱫᱚ ᱢᱚᱦᱟᱨᱟᱥᱴᱨᱚ ᱠᱷᱚᱱ ᱞᱮ ᱦᱤᱡᱩᱜ ᱠᱟᱱᱟ᱾ ᱢᱚᱦᱟᱨᱟᱥᱴᱨᱚ ᱠᱷᱚᱱ? ᱦᱳᱭ, ᱢᱚᱦᱟᱨᱟᱥᱴᱨᱚ ᱠᱷᱚᱱ᱾ ᱚ, ᱟᱪᱪᱷᱟ, ᱟᱯᱮ ᱢᱚᱦᱟᱨᱟᱥᱴᱨᱚ ᱠᱷᱚᱱ ᱯᱮ ᱦᱤᱡᱩᱜ ᱠᱟᱱᱟ᱾ ᱟᱪᱪᱷᱟ, ᱟᱯᱮ ᱚᱱᱟ ᱱᱤᱛᱚᱜ ᱠᱳᱨᱳᱱᱟ ᱵᱷᱟᱭᱨᱟᱥ ᱦᱩᱭᱩᱜ ᱠᱟᱱᱟ ᱢᱮᱱᱛᱮ, ᱦᱮᱸ, ᱱᱚᱣᱟ ᱫᱚᱯᱮ ᱵᱟᱲᱟᱭ ᱠᱟᱜ ᱥᱮ ᱵᱟᱝ? ᱵᱟᱲᱟᱭ ᱜᱮ ᱯᱩᱞᱤᱥ ᱵᱟᱹᱵᱩ᱾ ᱵᱟᱲᱟᱭ? ᱵᱟᱲᱟᱭ ᱜᱮ᱾ ᱵᱟᱲᱟᱭ ᱜᱮᱭᱟ᱾ ᱦᱳᱭ, ᱡᱚᱛᱚ ᱜᱮ ᱵᱟᱲᱟᱭ᱾ ᱟᱪᱪᱷᱟ, ᱱᱤᱛᱚᱜ ᱱᱚᱣᱟ ᱟᱯᱮ ᱯᱚᱨᱤᱡᱟᱭ ᱥᱨᱚᱢᱤᱠ ᱟᱹᱜᱩ ᱞᱟᱹᱜᱤᱫ ᱛᱮ ᱥᱚᱨᱠᱟᱨ ᱟᱹᱰᱤ ᱟᱭᱢᱟ ᱟᱭᱢᱟ ᱜᱟᱹᱰᱤ ᱵᱮᱵᱚᱥᱛᱷᱟ ᱟᱠᱟᱫᱟ᱾ ᱦᱳᱭ᱾ ᱢᱮᱱᱠᱷᱟᱱ ᱚᱱᱟ ᱜᱟᱹᱰᱤ ᱛᱮᱫᱚ ᱟᱯᱮ ᱪᱮᱫᱟᱜ ᱵᱟᱯᱮ ᱦᱮᱡ ᱞᱮᱱᱟ? ᱦᱳᱭ ᱯᱩᱞᱤᱥ ᱵᱟᱹᱵᱩ, ᱟᱞᱮ ᱫᱚ ᱦᱤᱡᱩᱜ ᱦᱚᱲ ᱜᱮ ᱯᱩᱞᱤᱥ ᱵᱟᱹᱵᱩ, ᱟᱞᱮ ᱫᱚ ᱦᱤᱡᱩᱜ ᱦᱚᱲ ᱜᱮ᱾ ᱟᱞᱮ ᱨᱮᱱ ᱴᱷᱤᱠᱟᱹᱫᱟᱨᱮ ᱞᱟᱹᱭ ᱠᱮᱜᱼᱟ ᱪᱮ? ᱦᱳᱭ᱾ ᱢᱮᱱᱫᱟ ᱱᱤᱭᱟᱹ ᱥᱚᱢᱚᱭ ᱫᱚ ᱞᱮᱠᱷᱟ ᱪᱚ ᱜᱟᱹᱰᱤ ᱟᱲᱟᱜ ᱵᱟᱥ ᱦᱚᱸ ᱫᱚᱢᱮ ᱯᱮᱨᱮᱡ ᱯᱮᱨᱮᱡ ᱠᱚ ᱪᱟᱞᱟᱜ ᱠᱟᱱᱟ᱾ ᱨᱮᱞ ᱜᱟᱹᱰᱤ ᱫᱚ ᱵᱟᱝᱢᱟ ᱪᱮᱛᱟᱱ ᱨᱮᱠᱚ ᱫᱮᱡᱚᱜ ᱠᱟᱱᱟ, ᱵᱷᱤᱛᱤᱨ ᱨᱮᱠᱚ ᱫᱮᱡᱚᱜ ᱠᱟᱱᱟ᱾ ᱦᱮᱸ, ᱦᱮᱸ᱾ ᱢᱮᱱ ᱠᱮᱫᱟ, "ᱱᱚᱣᱟ ᱵᱷᱤᱲ ᱦᱚᱸ ᱵᱟᱯᱮ ᱪᱟᱞᱟᱣ ᱠᱚᱜᱼᱟ᱾" ᱟᱫᱚ ᱢᱮᱱᱫᱟ, "ᱵᱷᱤᱲ ᱠᱚᱢ ᱞᱮᱱ ᱜᱮ, ᱟᱨ ᱯᱮ ᱪᱟᱞᱟᱜᱼᱟ, ᱪᱟᱞᱟᱜ ᱨᱮᱭᱟᱜ ᱵᱮᱵᱚᱥᱛᱷᱟ ᱟᱯᱮ᱾ ᱟᱫᱚ ᱠᱷᱟᱱ ᱟᱹᱞᱤᱧ ᱦᱟᱲᱟᱢ ᱵᱩᱲᱦᱤ ᱞᱤᱧ ᱪᱤᱱᱛᱟᱹ ᱠᱮᱫᱟ, ᱱᱚᱣᱟ ᱫᱚ ᱠᱟᱛᱷᱟ ᱠᱟᱱ ᱜᱮᱭᱟ᱾ ᱱᱩᱠᱤᱱ ᱠᱟᱹᱴᱤᱡ ᱪᱩᱞᱩᱝ ᱜᱤᱫᱽᱨᱟᱹ ᱩᱱᱟᱹᱜ ᱵᱷᱤᱲ ᱜᱟᱹᱰᱤ ᱛᱮᱵᱚᱱ ᱪᱟᱞᱟᱜᱼᱟ, ᱩᱱᱟᱹᱜ ᱥᱟᱺᱜᱤᱧ ᱫᱤᱥᱚᱢ, ᱞᱮᱱ ᱜᱚᱡ ᱠᱤᱱ ᱛᱟᱞᱟᱝ ᱠᱟᱱᱟ᱾ ᱟᱫᱚ ᱩᱱᱨᱮ ᱟᱹᱞᱤᱧ ᱫᱚ ᱚᱱᱟ ᱠᱚ ᱢᱚᱱᱮ ᱠᱟᱛᱮ ᱠᱟᱹᱢᱤ ᱜᱮᱞᱤᱧ ᱫᱷᱩᱨᱟᱹᱣ ᱮᱱᱟ ᱚᱱᱟ ᱯᱷᱮᱠᱴᱨᱤ ᱨᱮ᱾ ᱟᱫᱚ ᱯᱷᱮᱠᱴᱨᱤ ᱨᱮ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱩᱱᱤ ᱴᱷᱤᱠᱟᱹᱫᱟᱨ ᱫᱚᱭ ᱫᱟᱹᱲ ᱯᱩᱪᱩᱭᱮᱱᱟ ᱯᱩᱞᱤᱥ ᱵᱟᱹᱵᱩ᱾ ᱛᱟᱨᱯᱚᱨ? ᱤᱱᱟᱹ ᱛᱟᱭᱚᱢ ᱯᱷᱮᱠᱴᱨᱤ ᱵᱚᱱᱫᱚᱭᱮᱱᱟ᱾ ᱯᱷᱮᱠᱴᱨᱤ ᱵᱚᱱᱫᱚᱭᱮᱱ ᱠᱷᱟᱱ ᱚᱠᱟ ᱨᱮᱞᱮ ᱛᱟᱦᱮᱱᱟ? ᱜᱮᱴ ᱠᱚ ᱪᱟᱹᱵᱤ ᱠᱮᱫᱟ᱾ ᱩᱱᱨᱮ ᱦᱟᱲᱟᱢ ᱵᱩᱲᱦᱤ ᱢᱚᱱᱮ ᱜᱚᱴᱟ ᱠᱟᱛᱮ ᱩᱱᱠᱤᱱ ᱜᱤᱫᱽᱨᱟᱹ ᱥᱩᱛᱩᱜ ᱠᱟᱛᱮ ᱱᱟᱞᱟ ᱰᱟᱦᱟᱨ ᱛᱟᱲᱟᱢ ᱞᱮ ᱫᱷᱩᱨᱟᱹᱣ ᱮᱱᱟ᱾ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱥᱤᱧ ᱞᱮ ᱛᱟᱲᱟᱢᱟ, ᱧᱤᱫᱟᱹ ᱞᱮ ᱛᱟᱲᱟᱢᱟ, ᱜᱟᱰᱟ ᱞᱮ ᱯᱟᱨᱚᱢᱟ, ᱢᱩᱰᱩ ᱞᱮ ᱯᱟᱨᱚᱢᱟ, ᱰᱩᱝᱨᱤ ᱛᱟᱯᱚᱞ ᱛᱟᱯᱚᱞ ᱛᱮᱞᱮ ᱛᱟᱲᱟᱢ ᱟᱹᱜᱩᱭᱮᱫᱼᱟ᱾ ᱵᱤᱨ ᱠᱷᱚᱱᱟᱜ ᱵᱤᱨ, ᱵᱩᱨᱩ ᱠᱷᱚᱱᱟᱜ ᱵᱩᱨᱩ, ᱵᱟᱡᱟᱨ ᱥᱟᱦᱟᱨ ᱱᱟᱜᱟᱨ ᱜᱚᱴᱟ ᱞᱮ ᱛᱟᱲᱟᱢ ᱛᱟᱵ ᱟᱹᱜᱩ ᱠᱮᱫᱟ᱾ ᱢᱩᱪᱟᱹᱫ ᱨᱮ ᱯᱩᱞᱤᱥ ᱵᱟᱹᱵᱩ, ᱢᱩᱪᱟᱹᱫ ᱨᱮ ᱦᱚᱸᱜᱼᱚᱭ ᱚᱱᱟ ᱞᱤᱞᱤ ᱵᱤᱴᱤ ᱡᱚᱡᱚ ᱵᱩᱴᱟᱹ ᱫᱟᱨᱮ ᱵᱩᱴᱟᱹ ᱨᱮᱞᱮ ᱴᱷᱮᱥᱟᱣ ᱮᱱᱟ᱾ ᱛᱤᱦᱤᱧ ᱢᱚᱬᱮ ᱛᱩᱨᱩᱭ ᱫᱤᱱ ᱞᱟᱦᱟᱨᱮ ᱡᱚᱢᱟᱜ ᱫᱚ ᱪᱟᱵᱟ ᱟᱠᱟᱱ ᱛᱟᱞᱮᱭᱟ᱾ ᱱᱩᱠᱤᱱ ᱜᱤᱫᱽᱨᱟᱹ ᱠᱷᱟᱹᱞᱤ ᱠᱤᱱ ᱢᱮᱱ ᱛᱟᱹᱞᱤᱧᱟ, "ᱮ ᱢᱟ, ᱮ ᱜᱚ, ᱫᱚᱢᱮ ᱨᱮᱸᱜᱮᱡ ᱠᱟᱹᱫᱤᱧᱟ ᱜᱚ, ᱮ ᱢᱟ, ᱫᱟᱠᱟ ᱟᱹᱜᱩᱭ ᱢᱟ, ᱮ ᱢᱟ, ᱪᱟᱣᱞᱮ ᱜᱮ ᱠᱤᱨᱤᱧ ᱟᱹᱜᱩᱭ ᱢᱮ ᱵᱟ, ᱵᱟᱠᱷᱟᱱ ᱨᱮᱸᱜᱮᱡ ᱛᱮᱞᱤᱧ ᱜᱩᱡᱩᱜᱼᱟ᱾" ᱱᱚᱝᱠᱟ ᱱᱚᱝᱠᱟᱛᱮ, ᱱᱚᱝᱠᱟ ᱱᱚᱝᱠᱟᱛᱮ ᱟᱹᱞᱤᱧ ᱥᱟᱫᱮᱨ ᱠᱩᱭᱰᱤ ᱵᱤᱨ ᱫᱚᱭ ᱨᱮᱸᱜᱮᱡ ᱛᱮ ᱜᱚᱡ ᱵᱟᱹᱜᱤᱭᱟᱫ ᱞᱤᱧᱟ᱾ ᱱᱚᱣᱟ ᱫᱚ ᱟᱵᱮᱱᱟᱜ ᱵᱷᱩᱞ ᱦᱩᱭ ᱠᱟᱱ ᱛᱟᱵᱮᱱᱟ᱾ ᱟᱵᱮᱱᱟᱜ ᱱᱚᱣᱟ ᱜᱮ ᱵᱷᱩᱞ᱾ ᱟᱵᱮᱱ ᱱᱩᱱᱟᱹᱜ ᱥᱟᱺᱜᱤᱧ ᱫᱤᱥᱚᱢ ᱠᱷᱚᱱ ᱪᱤᱠᱟᱛᱮ ᱟᱵᱮᱱ ᱱᱚᱣᱟ ᱥᱤᱫᱽᱫᱷᱟᱱᱛᱚ ᱵᱮᱱ ᱦᱟᱛᱟᱣ ᱫᱟᱲᱮᱭᱟᱫᱟ? ᱯᱩᱞᱤᱥ ᱵᱟᱹᱵᱩ᱾ ᱦᱟᱲᱟᱢ ᱛᱚᱲᱟ ᱵᱚᱱ ᱪᱟᱞᱟᱜᱼᱟ ᱢᱮᱱᱛᱮ? ᱯᱩᱞᱤᱥ ᱵᱟᱹᱵᱩ᱾ ᱱᱚᱣᱟ ᱨᱮᱱ ᱫᱟᱭᱤ ᱫᱚ ᱟᱵᱮᱱ ᱜᱮ᱾ ᱱᱚᱣᱟ ᱨᱮᱱ ᱫᱟᱭᱤ ᱫᱚ ᱩᱱᱤ ᱥᱚᱨᱠᱟᱨ ᱫᱚᱭ ᱵᱟᱝ ᱠᱟᱱᱟ᱾ ᱱᱚᱣᱟ ᱨᱮᱱ ᱫᱟᱭᱤ ᱚᱱᱟ ᱠᱷᱟᱹᱛᱤᱨ ᱛᱮᱜᱮ ᱛᱮᱦᱮᱧ ᱟᱵᱮᱱ ᱥᱳᱱᱟ ᱵᱤᱴᱤ ᱫᱚ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟ ᱥᱟᱺᱜᱤᱧ᱾ ᱛᱮᱦᱮᱧ ᱟᱵᱚ ᱥᱚᱨᱠᱟᱨ ᱟᱵᱚ ᱥᱟᱢᱴᱟᱣ ᱵᱚᱱ ᱞᱟᱹᱜᱤᱫ ᱛᱮ, ᱟᱵᱚ ᱱᱟᱯᱟᱭ ᱰᱟᱦᱟᱨ ᱛᱮ ᱪᱟᱪᱚ ᱞᱟᱹᱜᱤᱫ ᱛᱮ, ᱟᱵᱚᱣᱟᱜ ᱡᱤᱣᱤ ᱡᱟᱹᱛᱤ ᱵᱟᱧᱪᱟᱣ ᱞᱟᱹᱜᱤᱫ ᱛᱮ ᱫᱤᱥᱚᱢ ᱫᱤᱥᱚᱢ, ᱫᱤᱥᱚᱢ ᱫᱤᱥᱚᱢ ᱮ ᱞᱚᱠᱰᱟᱣᱩᱱ ᱠᱮᱜᱼᱟ᱾ ᱢᱮᱱᱠᱷᱟᱱ ᱚᱱᱟ ᱞᱚᱠᱰᱟᱣᱩᱱ ᱟᱵᱚ ᱵᱚᱱ ᱵᱟᱛᱟᱣᱮᱜᱼᱟ, ᱟᱵᱚ ᱵᱚᱱ ᱢᱟᱱᱟᱣᱮᱜᱼᱟ᱾ ᱛᱮᱦᱮᱧ ᱵᱟᱡᱟᱨ ᱥᱟᱦᱟᱨ ᱱᱟᱜᱟᱨ ᱠᱚᱨᱮ ᱧᱮᱞ ᱠᱚᱯᱮ, ᱜᱤᱡ ᱜᱤᱡ ᱦᱚᱲ ᱠᱚ ᱫᱟᱬᱟᱱ ᱠᱟᱱᱟ᱾ ᱜᱤᱡ ᱜᱤᱡ ᱦᱚᱲ, ᱵᱟᱹᱱᱩᱜ ᱛᱟᱠᱚᱣᱟ ᱢᱚᱪᱟ ᱨᱮ ᱢᱟᱥᱠ, ᱵᱟᱠᱚ ᱧᱮᱞᱮᱜᱼᱟ, ᱫᱩᱨᱚᱛᱛᱚ ᱵᱚᱡᱟᱭ ᱵᱟᱠᱚ ᱫᱚᱦᱚᱭᱮᱫᱼᱟ᱾ ᱛᱮᱦᱮᱧ ᱱᱚᱣᱟ ᱠᱷᱟᱹᱛᱤᱨ, ᱟᱵᱚ ᱱᱚᱣᱟ ᱠᱷᱟᱹᱛᱤᱨ ᱟᱹᱰᱤ ᱢᱟᱨᱟᱝ ᱟᱱᱟᱴ ᱨᱮᱵᱚᱱ ᱯᱟᱲᱟᱣ ᱠᱟᱱᱟ᱾ ᱯᱩᱞᱤᱥ ᱵᱟᱹᱵᱩ᱾ ᱦᱮᱸ᱾ ᱟᱨ ᱟᱵᱚ ᱫᱚ ᱱᱚᱣᱟ ᱠᱳᱨᱳᱱᱟ ᱵᱷᱟᱭᱨᱟᱥ ᱫᱚᱵᱚᱱ ᱢᱚᱱᱮᱭᱮᱫᱟ ᱡᱟᱹᱱᱤᱡ ᱮᱢᱱᱤ ᱱᱚᱝᱠᱟᱱᱟᱜ ᱨᱳᱜᱽ ᱟᱡᱟᱨ᱾ ᱵᱟᱝ, ᱱᱚᱣᱟ ᱟᱡᱟᱨ ᱫᱚ ᱵᱷᱟᱭᱨᱟᱥ ᱜᱷᱚᱴᱤᱛ ᱟᱡᱟᱨ, ᱱᱚᱣᱟ ᱫᱚ ᱵᱷᱟᱭᱨᱟᱥ ᱠᱟᱱᱟ, ᱱᱚᱣᱟ ᱫᱚ ᱟᱢ ᱴᱷᱮᱱ ᱠᱷᱚᱱ ᱟᱨᱦᱚᱸ ᱮᱴᱟᱜ ᱦᱚᱲ ᱴᱷᱮᱱ ᱩᱪᱟᱹᱲᱚᱜᱼᱟ᱾ ᱱᱚᱣᱟ ᱟᱡᱟᱨ ᱫᱚ ᱟᱢᱟᱜ ᱦᱚᱲᱢᱚ ᱨᱮ ᱩᱪᱟᱹᱲ ᱞᱮᱱᱠᱷᱟᱱ ᱟᱢᱟᱜ ᱜᱷᱟᱨᱚᱸᱡᱽ ᱨᱮ ᱩᱪᱟᱹᱲᱚᱜᱼᱟ᱾ ᱟᱢᱟᱜ ᱜᱷᱟᱨᱚᱸᱡᱽ ᱨᱮ ᱱᱚᱣᱟ ᱵᱷᱟᱭᱨᱟᱥ ᱮ ᱵᱚᱞᱚ ᱞᱮᱱᱠᱷᱟᱱ ᱟᱢᱟᱜ ᱟᱹᱛᱩ ᱨᱮᱠᱚ ᱵᱚᱞᱚᱜᱼᱟ᱾ ᱯᱩᱞᱤᱥ ᱵᱟᱹᱵᱩ᱾ ᱟᱢᱟᱜ ᱟᱹᱛᱩ ᱨᱮᱠᱚ ᱵᱚᱞᱚ ᱞᱮᱱᱠᱷᱟᱱ ᱱᱩᱠᱩ ᱵᱷᱟᱭᱨᱟᱥ ᱫᱚ ᱜᱚᱴᱟ ᱫᱤᱥᱚᱢ ᱫᱤᱥᱚᱢ ᱨᱮ ᱱᱚᱣᱟ ᱵᱷᱟᱭᱨᱟᱥ ᱛᱮᱠᱚ ᱟᱠᱨᱟᱱᱛᱚᱜᱼᱟ᱾ ᱯᱩᱞᱤᱥ ᱵᱟᱹᱵᱩ᱾ ᱛᱮᱦᱮᱧ ᱟᱵᱚ ᱥᱚᱨᱠᱟᱨ ᱟᱹᱰᱤ ᱟᱹᱰᱤ ᱟᱭᱢᱟ ᱟᱭᱢᱟ ᱵᱮᱵᱚᱥᱛᱷᱟᱭ ᱦᱟᱛᱟᱣ ᱟᱠᱟᱫᱼᱟ᱾ ᱢᱮᱱᱠᱷᱟᱱ ᱚᱱᱟ ᱟᱵᱚ ᱪᱮᱫᱟᱜ ᱵᱟᱝ ᱵᱚᱱ ᱜᱨᱚᱦᱚᱱᱮᱜᱼᱟ? ᱛᱮᱦᱮᱧ ᱟᱵᱚ ᱵᱟᱧᱪᱟᱜ ᱞᱟᱹᱜᱤᱫ ᱛᱮ, ᱛᱮᱦᱮᱧ ᱟᱵᱚ ᱵᱟᱧᱪᱟᱜ ᱞᱟᱹᱜᱤᱫ ᱛᱮ ᱰᱟᱠᱛᱟᱨᱤ ᱵᱤᱵᱷᱟᱜᱽ, ᱯᱨᱚᱥᱟᱥᱚᱱ ᱵᱤᱵᱷᱟᱜᱽ, ᱛᱮᱦᱮᱧ ᱟᱵᱚᱣᱟᱜ ᱥᱟᱱᱟᱢ ᱠᱤᱪᱷᱩ, ᱥᱟᱱᱟᱢ ᱠᱤᱪᱷᱩ ᱫᱚᱯᱛᱚᱨ ᱨᱮ ᱱᱚᱣᱟ ᱠᱚ ᱠᱟᱹᱢᱤ ᱞᱟᱹᱜᱤᱫ ᱜᱚᱲᱚ ᱠᱚ ᱮᱢᱟ ᱵᱚᱱ ᱠᱟᱱᱟ, ᱟᱵᱚᱣᱟᱜ ᱡᱤᱣᱤ ᱡᱟᱹᱛᱤ ᱵᱟᱧᱪᱟᱣ ᱞᱟᱹᱜᱤᱫ ᱡᱚᱛᱷᱮᱥᱴᱚ ᱫᱟᱲᱮ ᱠᱚ ᱮᱢᱟ ᱵᱚᱱ ᱠᱟᱱᱟ᱾ ᱢᱮᱱᱠᱷᱟᱱ ᱟᱵᱚ ᱛᱮᱦᱮᱧ ᱚᱱᱟ ᱩᱱᱠᱩᱣᱟᱜ ᱠᱟᱛᱷᱟ ᱵᱟᱵᱚᱱ ᱢᱟᱱᱟᱣ ᱮᱫᱟ᱾ ᱟᱵᱚ ᱫᱚ ᱩᱠᱩ ᱩᱠᱩ ᱛᱮᱵᱚᱱ ᱫᱟᱬᱟᱱᱟ, ᱫᱚᱞ ᱵᱚᱞ ᱜᱮᱵᱚᱱ ᱫᱟᱬᱟᱱ ᱠᱟᱱᱟ᱾ ᱠᱤᱱᱛᱩ ᱚᱠᱚᱭ ᱴᱷᱚᱠᱟᱜ ᱠᱟᱱᱟ? ᱟᱵᱚ ᱜᱮᱵᱚ ᱴᱷᱚᱠᱟᱜ ᱠᱟᱱᱟ᱾ ᱦᱳᱭ, ᱱᱤᱭᱟᱹ ᱟᱹᱰᱤ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱛᱮᱦᱮᱧ ᱱᱩᱠᱩ ᱵᱷᱟᱭᱨᱟᱥ ᱠᱷᱟᱹᱛᱤᱨ ᱛᱮ ᱟᱹᱰᱤ ᱟᱭᱢᱟ ᱥᱚᱢᱚᱥᱥᱟ ᱵᱚᱱ ᱯᱟᱲᱟᱣ ᱠᱟᱱᱟ᱾ ᱚᱱᱟ ᱛᱮᱜᱮ ᱢᱟ ᱛᱮᱦᱮᱧ ᱟᱯᱮᱭᱟᱜ ᱱᱚᱝᱠᱟ ᱫᱚᱥᱟ ᱫᱚ᱾ ᱚᱱᱟᱛᱮ ᱤᱧ ᱫᱩᱧ ᱞᱟᱹᱭᱟ, ᱚᱱᱟᱛᱮ ᱤᱧ ᱫᱩᱧ ᱞᱟᱹᱭᱟ, ᱟᱞᱮ ᱟᱯᱮ ᱠᱚ ᱯᱨᱚᱥᱟᱥᱚᱱ ᱵᱤᱵᱷᱟᱜᱽ ᱠᱷᱚᱱ ᱥᱚᱛᱚᱨᱠᱚ ᱵᱟᱹᱱᱤ ᱞᱮ ᱪᱟᱞ ᱟᱯᱮ ᱠᱟᱱᱟ᱾ ᱟᱢ ᱩᱭᱦᱟᱹᱨᱚᱜ ᱢᱮ, ᱟᱢ ᱥᱟᱢᱴᱟᱣ ᱢᱮ, ᱟᱢᱟᱜ ᱜᱷᱟᱨᱚᱸᱡᱽ ᱩᱭᱦᱟᱹᱨ ᱢᱮ, ᱟᱢᱟᱜ ᱜᱷᱟᱨᱚᱸᱡᱽ ᱥᱟᱢᱴᱟᱣ ᱢᱮ, ᱥᱟᱶᱛᱮ ᱟᱢᱟᱜ ᱱᱚᱣᱟ ᱞᱤᱞᱤ ᱵᱤᱪᱤ, ᱞᱤᱞᱤ ᱵᱤᱪᱤ ᱢᱚᱧᱪᱚᱯᱩᱨᱤ ᱱᱚᱣᱟ ᱦᱚᱸ ᱥᱟᱢᱴᱟᱣ ᱢᱮ᱾ ᱛᱮᱦᱮᱧ ᱟᱵᱚ ᱵᱟᱵᱚᱱ ᱥᱟᱢᱴᱟᱣ ᱠᱟᱱ ᱠᱷᱟᱹᱛᱤᱨ ᱱᱩᱱᱟᱹᱜ ᱜᱟᱱ ᱟᱵᱚᱣᱟᱜ ᱦᱚᱲᱢᱚ ᱨᱮ, ᱟᱵᱚᱣᱟᱜ ᱡᱤᱣᱤ ᱨᱮ ᱱᱚᱝᱠᱟᱱᱟᱜ ᱟᱱᱟᱴ ᱥᱮᱴᱮᱨᱚᱜ ᱠᱟᱱᱟ᱾ ᱚᱱᱟᱛᱮ ᱥᱚᱛᱚᱨᱠᱚ ᱵᱟᱹᱱᱤ ᱞᱮ ᱵᱤᱵᱷᱟᱜᱽ ᱠᱷᱚᱱ ᱞᱮ ᱪᱟᱞᱮᱜᱼᱟ᱾ ᱛᱮᱦᱮᱧ ᱟᱵᱮᱱ ᱱᱩᱭ ᱥᱚᱱᱟ ᱵᱤᱴᱤ ᱯᱳᱥᱴ ᱢᱮᱰᱟᱢ ᱨᱮ ᱡᱩᱫᱤ ᱱᱩᱭᱟᱜ ᱨᱤᱯᱳᱨᱴ ᱵᱷᱟᱭᱨᱟᱥ ᱠᱚ ᱩᱰᱩᱠᱚᱜᱼᱟ, ᱛᱟᱦᱞᱮ ᱠᱷᱟᱱ ᱟᱵᱮᱱ ᱥᱚᱱᱟ ᱵᱤᱴᱤ ᱫᱚ ᱟᱵᱤᱱᱟᱜ ᱚᱲᱟᱜ ᱛᱮᱫᱚ ᱵᱟᱭ ᱨᱩᱣᱟᱹᱲᱟ, ᱩᱱᱤ ᱫᱚ ᱢᱚᱨᱜᱮ ᱪᱟᱞᱟᱜᱼᱟ᱾ ᱟᱨ ᱟᱯᱮ ᱠᱚᱫᱚ 14 ᱫᱤᱱ ᱚᱱᱟ ᱯᱩᱞᱤᱥ ᱦᱮᱯᱟᱡᱚᱛ ᱨᱮᱯᱮ ᱛᱟᱦᱮᱱᱟ᱾ ᱚᱱᱟᱛᱮ ᱤᱧ ᱟᱨᱦᱚᱸ ᱟᱹᱵᱤᱱᱤᱧ ᱢᱮᱛᱟ ᱵᱤᱱ ᱠᱟᱱᱟ, ᱟᱵᱮᱱᱟᱜ ᱱᱚᱣᱟ ᱡᱚᱲ ᱛᱤᱨᱮ ᱢᱤᱫᱴᱮᱱ ᱛᱤ ᱫᱚ ᱵᱟᱹᱱᱩᱜ ᱨᱮᱦᱚᱸ, ᱱᱤᱛᱚᱜ ᱟᱨ ᱢᱤᱫᱴᱮᱱ ᱛᱤ ᱫᱚ ᱢᱮᱱᱟᱜ ᱛᱟᱵᱮᱱᱟ᱾ ᱟᱵᱮᱱᱟᱜ ᱚᱱᱟ ᱛᱤ ᱜᱮ ᱱᱤᱛᱚᱜ ᱟᱵᱮᱱ ᱡᱚᱜᱟᱣ ᱡᱚᱛᱚᱱ ᱠᱟᱛᱮ ᱦᱟᱨᱟ ᱵᱩᱨᱩ ᱞᱟᱜᱟᱣ ᱵᱮᱱᱟ᱾ ᱟᱨ ᱚᱱᱟᱜᱮ ᱟᱵᱮᱱᱟᱜ ᱵᱷᱚᱵᱤᱥᱥᱚᱛ᱾ ᱚᱱᱟᱛᱮ ᱚᱱᱟᱛᱮ ᱤᱧ ᱫᱩᱧ ᱞᱟᱹᱭᱟ, ᱱᱚᱣᱟ ᱟᱡᱟᱨ ᱠᱷᱚᱱ ᱟᱵᱚ ᱫᱟᱱᱟᱝ ᱨᱮᱵᱚᱱ ᱛᱟᱦᱮᱱ ᱠᱷᱟᱱ, ᱱᱚᱣᱟ ᱥᱚᱨᱠᱟᱨᱟᱜ ᱨᱩᱞ, ᱥᱚᱨᱠᱟᱨᱟᱜ ᱟᱭᱤᱱ, ᱥᱚᱨᱠᱟᱨᱟᱜ ᱠᱟᱹᱱᱩᱱ ᱟᱵᱚ ᱢᱟᱱᱟᱣ ᱵᱟᱛᱟᱣ ᱞᱟᱜᱟᱣ ᱵᱚᱱᱟ᱾ ᱟᱨ ᱵᱟᱝᱠᱷᱟᱱ ᱟᱵᱚᱣᱟᱜ ᱦᱚᱲ ᱠᱟᱱ ᱫᱚᱥᱟ ᱦᱩᱭᱩᱜ ᱛᱟᱵᱚᱱᱟ᱾ ᱛᱮᱦᱮᱧ ᱟᱵᱚ ᱫᱮᱥ ᱵᱤᱫᱮᱥ ᱠᱟᱹᱢᱤ ᱠᱟᱹᱥᱱᱤ ᱠᱟᱛᱮ ᱟᱹᱥᱩᱞ ᱦᱚᱲ ᱠᱟᱱᱟ ᱵᱚᱱ᱾ ᱫᱮᱥ ᱵᱤᱫᱮᱥ ᱠᱟᱹᱢᱤ ᱪᱟᱞᱟᱜ ᱜᱮ ᱞᱟᱜᱟᱣ ᱵᱚᱱᱟ᱾ ᱚᱱᱟᱛᱮ ᱟᱵᱚ, ᱤᱧ ᱫᱩᱧ ᱞᱟᱹᱭᱟ, ᱟᱵᱚ ᱱᱚᱣᱟ ᱞᱤᱞᱤ ᱵᱤᱪᱷᱤ ᱢᱚᱧᱪᱚ ᱯᱩᱨᱤ ᱨᱮ ᱛᱟᱦᱮᱱ ᱞᱟᱜᱟᱜ ᱠᱷᱟᱱ ᱞᱟᱹᱠᱛᱤ ᱦᱩᱭᱩᱜ ᱠᱟᱱᱟ ᱟᱵᱚᱣᱟᱜ ᱡᱩᱢᱤᱫ ᱫᱟᱲᱮ ᱥᱟᱶᱛᱮ ᱟᱵᱚ ᱵᱚᱱ ᱛᱟᱦᱮᱱᱟ᱾ ᱟᱵᱚᱣᱟᱜ ᱡᱩᱢᱤᱫ ᱫᱟᱲᱮ ᱛᱟᱦᱮᱱ ᱠᱷᱟᱱ ᱟᱵᱚ ᱵᱚᱱ ᱛᱟᱦᱮᱱᱟ ᱱᱟᱯᱟᱭ᱾ ᱟᱵᱚᱣᱟᱜ ᱡᱩᱢᱤᱫ ᱫᱟᱲᱮ ᱛᱟᱦᱮᱱ ᱠᱷᱟᱱ ᱟᱵᱚᱣᱟᱜ ᱡᱤᱭᱚᱱ ᱵᱚᱱ ᱠᱷᱟᱸᱰᱟᱣ ᱫᱟᱲᱮᱭᱟᱜᱼᱟ ᱱᱟᱯᱟᱭ ᱛᱮ᱾ ᱟᱨ ᱟᱵᱚ ᱱᱟᱯᱟᱭ ᱵᱚᱱ ᱛᱟᱦᱮᱱ ᱠᱷᱟᱱ ᱟᱵᱚᱣᱟᱜ ᱱᱚᱣᱟ ᱨᱤᱞᱟᱹᱢᱟᱞᱟ ᱥᱚᱱᱮᱨ ᱥᱟᱶᱛᱟ, ᱨᱤᱞᱟᱹᱢᱟᱞᱟ ᱥᱚᱱᱮᱨ ᱜᱷᱟᱨᱚᱸᱡᱽ ᱫᱚᱦᱚ ᱫᱟᱲᱮᱭᱟᱜᱼᱟ ᱵᱚᱱ᱾ ᱟᱯᱮᱭᱟᱜ ᱚᱠᱛᱚ ᱫᱚ ᱟᱨ 5 ᱢᱤᱱᱤᱴ᱾